ᱡᱚᱦᱟᱨ ᱥᱟᱱᱟᱢ ᱠᱚᱜᱮ, ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱹᱜᱩᱱ ᱫᱟᱨᱟᱢ, ᱥᱟᱶᱨᱮ ᱢᱤᱱᱟᱹᱧ ᱟᱠᱟᱫᱤᱧᱟ ᱤᱧ ᱞᱚᱫᱚᱢ᱾ ᱧᱮᱞ ᱞᱮᱜᱮ ᱵᱚᱱ ᱦᱚᱲ ᱦᱚᱯᱚᱱ ᱥᱟᱞᱟᱜ ᱡᱚᱯᱲᱟᱣ ᱟᱠᱟᱱ ᱠᱷᱚᱵᱚᱨ ᱠᱚ᱾ ᱛᱮᱦᱮᱧ ᱳᱭᱮᱥᱴ ᱵᱮᱝᱜᱚᱞ ᱯᱚᱱᱚᱛ ᱨᱮ ᱦᱟᱭᱟᱨ ᱥᱮᱠᱮᱱᱰᱟᱨᱤ, ᱢᱮᱱᱫᱚ 12 ᱪᱟᱱᱟᱪ ᱨᱮᱱ ᱯᱟᱹᱴᱷᱩᱣᱟᱹ ᱠᱚᱣᱟᱜ ᱚᱨᱡᱚ ᱩᱪᱷᱟᱹᱱ ᱟᱠᱟᱱᱟ᱾ ᱟᱨ ᱱᱚᱣᱟ ᱚᱨᱡᱚ ᱨᱮ ᱧᱮᱞ ᱧᱟᱢ ᱮᱱᱟ ᱡᱮ ᱯᱮᱭᱟ ᱯᱮᱭᱟ ᱥᱟᱱᱛᱟᱲ ᱜᱤᱫᱽᱨᱟᱹ, ᱡᱟᱦᱟᱸᱭ ᱫᱚ ᱥᱟᱱᱛᱟᱲᱤ ᱯᱟᱹᱨᱥᱤ ᱛᱮᱠᱚ ᱮᱢ ᱟᱠᱟᱫ ᱛᱟᱦᱮᱸᱫ ᱵᱤᱰᱟᱹᱣ, ᱩᱱᱠᱩ ᱯᱳᱭᱞᱳ ᱴᱷᱟᱶ ᱠᱚ ᱦᱟᱛᱟᱣ ᱟᱠᱟᱫᱟ᱾ ᱢᱮᱱᱫᱚ ᱡᱚᱭᱮᱱᱴ ᱞᱮᱠᱟᱛᱮ ᱯᱮ ᱦᱚᱲ ᱯᱳᱭᱞᱳ ᱫᱟᱣ ᱠᱚ ᱦᱟᱢᱮᱴ ᱟᱠᱟᱫᱟ᱾ ᱟᱨ ᱩᱱᱠᱩ ᱠᱚᱫᱚ ᱠᱚ ᱦᱩᱭᱩᱜ ᱠᱟᱱᱟ ᱢᱤᱫ ᱦᱚᱲ ᱵᱟᱸᱠᱩᱲᱟ ᱨᱮᱱ ᱟᱨ ᱵᱟᱨ ᱦᱚᱲ ᱫᱚ ᱡᱷᱟᱲᱜᱨᱟᱢ ᱨᱮᱱ᱾ ᱵᱷᱟᱨᱚᱛ ᱫᱤᱥᱚᱢ ᱨᱮᱱ ᱥᱟᱱᱟᱢ ᱯᱟᱹᱴᱷᱩᱣᱟᱹ ᱜᱮ ᱞᱟᱦᱟᱱᱛᱤ ᱰᱟᱦᱟᱨ ᱥᱮᱱ ᱞᱟᱦᱟ ᱪᱟᱞᱟᱣ ᱞᱟᱹᱜᱤᱫ ᱢᱚᱱᱮ ᱡᱤᱣᱤ ᱩᱨᱤᱡ ᱠᱟᱛᱮᱫ ᱥᱮᱪᱮᱫ ᱠᱟᱹᱢᱤ ᱦᱚᱨᱟ ᱨᱮ ᱞᱮᱛᱟᱲ ᱜᱮ ᱡᱚᱲᱟᱣ ᱠᱚ ᱛᱟᱦᱮᱱᱟ᱾ ᱟᱨ ᱚᱱᱠᱟ ᱞᱮᱠᱟᱜᱮ ᱠᱤᱪᱷᱩ ᱫᱤᱱ ᱢᱟᱲᱟᱝ ᱯᱚᱥᱪᱤᱢ ᱵᱟᱝᱞᱟ ᱨᱮ 12 ᱪᱟᱱᱟᱪ ᱨᱮᱱ ᱯᱟᱹᱴᱷᱩᱣᱟᱹ ᱠᱚᱣᱟᱜ ᱵᱤᱰᱟᱹᱣ ᱦᱩᱭ ᱞᱮᱱᱟ, ᱢᱮᱱᱫᱚ West Bengal Council of Higher Secondary Education ᱯᱟᱦᱴᱟ ᱥᱮᱱ ᱠᱷᱚᱱ᱾ ᱟᱨ ᱚᱱᱟ ᱨᱮᱱᱟᱜ ᱜᱮ ᱛᱮᱦᱮᱧ ᱚᱨᱡᱚᱭ ᱩᱪᱷᱟᱹᱱ ᱠᱮᱜᱼᱟ West Bengal Council of Higher Secondary Education Council, ᱡᱟᱦᱟᱸ ᱫᱚ ᱯᱚᱥᱪᱤᱢ ᱵᱟᱝᱞᱟ ᱨᱮ 12 ᱜᱚᱴᱟᱝ ᱪᱟᱱᱟᱪ ᱨᱮᱱ ᱯᱟᱹᱴᱷᱩᱣᱟᱹ ᱜᱤᱫᱽᱨᱟᱹ ᱥᱟᱱᱛᱟᱲᱤ ᱯᱟᱹᱨᱥᱤ ᱚᱞ ᱪᱤᱠᱤ ᱟᱠᱷᱚᱨ ᱛᱮ ᱯᱮ ᱜᱚᱴᱟᱝ ᱯᱟᱹᱴᱷᱩᱣᱟᱹ ᱡᱩᱜᱽᱱᱚ ᱵᱷᱟᱵᱽᱛᱮ ᱴᱚᱯᱟᱨ ᱠᱚ ᱦᱟᱢᱮᱴ ᱠᱟᱜᱼᱟ᱾ ᱩᱱᱠᱩᱣᱟᱜ ᱧᱩᱛᱩᱢ ᱫᱚ ᱦᱩᱭᱩᱜ ᱠᱟᱱᱟ ᱵᱤᱵᱮᱠ ᱥᱚᱨᱮᱱ, ᱢᱳᱥᱚᱢᱤ ᱴᱩᱰᱩ, ᱥᱚᱨᱚᱥᱚᱛᱤ ᱵᱟᱥᱠᱮ᱾ ᱩᱱᱠᱩ ᱫᱚ ᱯᱚᱱᱰᱤᱛ ᱨᱚᱜᱷᱩᱱᱟᱛᱷ ᱢᱩᱨᱢᱩ ᱟᱵᱟᱥᱤᱠ ᱥᱠᱩᱞ, ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱡᱷᱟᱲᱜᱨᱟᱢ ᱨᱮᱠᱚ ᱥᱮᱪᱮᱫᱚᱜ ᱠᱟᱱ ᱛᱟᱦᱮᱸ ᱠᱟᱱᱟ᱾ ᱟᱨ ᱩᱱᱠᱩᱣᱟᱜ ᱱᱚᱣᱟ ᱵᱤᱰᱟᱹᱣ ᱟᱸᱡᱚᱢ ᱠᱟᱛᱮᱫ ᱜᱮ ᱛᱮᱦᱮᱧ ᱯᱟᱹᱴᱷᱩᱣᱟᱹ ᱛᱟᱞᱟᱨᱮ ᱧᱮᱞ ᱧᱟᱢᱚᱜ ᱠᱟᱱᱟ ᱨᱟᱹᱥᱠᱟᱹ, ᱡᱟᱦᱟᱸ ᱫᱚ ᱩᱱᱠᱩ ᱯᱟᱹᱴᱷᱩᱣᱟᱹ ᱜᱩᱴ ᱞᱮᱠᱷᱟᱛᱮ 472 ᱱᱟᱢᱵᱟᱨ ᱠᱚ ᱦᱟᱢᱮᱴ ᱟᱠᱟᱫᱼᱟ᱾ ᱨᱟᱹᱥᱠᱟᱹᱧ ᱟᱹᱭᱠᱟᱹᱣᱮᱫᱼᱟ᱾ ᱟᱨ ᱛᱮᱦᱮᱧ ᱱᱚᱣᱟ ᱡᱟᱭᱜᱟ ᱨᱮ ᱦᱮᱡ ᱵᱟᱠᱷᱨᱟ ᱛᱮ ᱟᱢ ᱛᱤᱱᱟᱹᱜ ᱯᱚᱨᱤᱥᱨᱚᱢ ᱦᱩᱭ ᱟᱠᱟᱱᱟ? ᱦᱮᱸ, ᱯᱚᱨᱤᱥᱨᱚᱢ ᱫᱚ ᱦᱩᱭ ᱠᱟᱱᱟ, ᱯᱟᱲᱦᱟᱣ ᱦᱩᱭᱩᱜ ᱛᱟᱦᱮᱸᱜᱼᱟ ᱫᱚᱢᱮ᱾ ᱟᱨ ᱢᱟᱱᱮ ᱥᱠᱩᱞ ᱨᱮᱱᱟᱜ ᱡᱷᱚᱛᱚ ᱱᱤᱭᱚᱢ ᱛᱟᱞᱟᱛᱮ ᱪᱟᱞᱟᱣ ᱦᱩᱭ ᱠᱟᱱᱟ, ᱚᱱᱟᱛᱮ ᱦᱚᱭᱛᱳ ᱟᱨᱚ ᱵᱷᱟᱜᱮ ᱦᱩᱭ ᱠᱟᱱᱟ ᱨᱮᱡᱟᱞᱴ᱾ ᱟᱨ ᱱᱚᱣᱟ ᱨᱮ ᱡᱷᱚᱛᱚ ᱠᱷᱚᱱ ᱵᱮᱥᱤ ᱩᱫᱽᱜᱟᱹᱣ ᱞᱮᱫ ᱢᱮᱭᱟ ᱠᱚ ᱚᱠᱚᱭ? ᱟᱞᱮ ᱥᱠᱩᱞ ᱨᱮᱱ ᱢᱟᱪᱮᱫ ᱢᱟᱪᱮᱛᱟᱹᱱᱤ ᱠᱚ ᱟᱨ ᱤᱧ ᱟᱭᱳ ᱵᱟᱵᱟ᱾ ᱤᱧ ᱫᱚ ᱱᱚᱣᱟ ᱜᱤᱧ ᱢᱮᱱᱟ ᱡᱮ ᱯᱟᱲᱦᱟᱜ ᱯᱮ, ᱱᱚᱝᱠᱟ ᱜᱮ ᱞᱟᱦᱟ ᱤᱫᱤᱜ ᱟᱵᱚᱱ᱾ ᱟᱨ ᱦᱤᱡᱩᱜ ᱠᱟᱱ ᱫᱤᱱ ᱨᱮᱱ ᱢᱟᱹᱭ ᱵᱟᱹᱵᱩ ᱛᱟᱠᱚ ᱦᱚᱭᱛᱳ ᱟᱨᱚ ᱵᱷᱟᱜᱮ ᱠᱚ ᱨᱮᱡᱟᱞᱴᱟ᱾ ᱛᱚ ᱯᱟᱲᱦᱟᱣ ᱤᱫᱤ ᱠᱟᱛᱷᱟ ᱜᱤᱧ ᱢᱮᱛᱟ ᱠᱚᱣᱟ, ᱟᱨᱚ ᱵᱷᱟᱜᱮ ᱴᱷᱤᱠ ᱯᱟᱲᱦᱟᱜ ᱯᱮ, ᱤᱧ ᱫᱩᱧ ᱞᱟᱹᱭᱟ᱾ ᱤᱧᱟᱹᱜ ᱱᱤᱛᱚᱜ ᱜᱨᱮᱡᱩᱭᱮᱥᱚᱱ ᱫᱚ ᱤᱝᱞᱤᱥ ᱛᱮ ᱠᱚᱨᱟᱣ ᱨᱮᱱᱟᱜ ᱤᱪᱪᱷᱟᱹ ᱦᱮᱱᱟᱜ ᱛᱤᱧᱟᱹ᱾ ᱛᱟᱨᱯᱚᱨᱮ ᱜᱨᱮᱡᱩᱭᱮᱥᱚᱱ ᱯᱚᱨ ᱠᱳᱞᱠᱟᱛᱟ ᱯᱩᱞᱤᱥ ᱨᱮᱱᱟᱜ ᱤᱪᱪᱷᱟᱹ ᱦᱮᱱᱟᱜ ᱛᱤᱧᱟᱹ᱾ ᱟᱨ ᱥᱟᱱᱛᱟᱞᱤ ᱢᱤᱰᱤᱭᱟᱢ ᱠᱟᱛᱮ ᱦᱚᱴᱟᱛ ᱤᱝᱞᱤᱥ ᱥᱮᱫ ᱰᱟᱦᱨᱟᱜ ᱠᱟᱱ ᱛᱟᱵᱚᱱᱟ? ᱟᱪᱪᱷᱟ, ᱤᱧ ᱫᱚ ᱤᱝᱞᱤᱥ ᱫᱚ ᱜᱤᱫᱽᱨᱟᱹ ᱠᱷᱚᱱᱟᱜ ᱜᱮ ᱡᱟᱹᱥᱛᱤᱧ ᱠᱩᱥᱤᱭᱟᱜ ᱛᱟᱦᱮᱸᱜᱼᱟ, ᱚᱱᱟᱛᱮ᱾ ᱤᱧ ᱱᱩᱱᱟᱹᱜ ᱵᱷᱟᱜᱮ ᱨᱮᱡᱟᱞᱴ ᱟᱠᱟᱫᱤᱧ, ᱱᱚᱣᱟ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱣᱟ ᱛᱟᱭᱚᱢ ᱨᱮ ᱡᱟᱦᱟᱸᱭᱟᱜ ᱵᱮᱥᱤ ᱚᱵᱚᱫᱟᱱ, ᱚᱱᱟ ᱫᱚ ᱦᱩᱭᱩᱜ ᱠᱟᱱᱟ ᱤᱧ ᱦᱳᱥᱴᱮᱞ ᱨᱮ ᱛᱟᱦᱮᱸ ᱠᱟᱛᱮ ᱤᱧ ᱯᱟᱲᱦᱟᱣ ᱟᱠᱟᱱᱟ᱾ ᱚᱱᱟ ᱠᱷᱟᱹᱛᱤᱨ ᱯᱳᱭᱞᱳ ᱨᱮ ᱥᱠᱩᱞ ᱨᱮᱱᱟᱜ ᱧᱩᱛᱩᱢ ᱜᱮ ᱦᱤᱡᱩᱜᱼᱟ᱾ ᱥᱠᱩᱞ ᱨᱮᱱᱟᱜ ᱧᱩᱛᱩᱢ ᱛᱟᱞᱮ ᱫᱚ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ, ᱡᱟᱦᱟᱸ ᱫᱚ ᱱᱤᱛᱚᱜ ᱨᱟᱢᱠᱨᱤᱥᱱᱚ ᱢᱤᱥᱚᱱ ᱵᱤᱫᱽᱫᱟ ᱢᱚᱱᱫᱤᱨ ᱧᱩᱛᱩᱢ ᱛᱮ ᱩᱨᱩᱢᱚᱜᱼᱟ᱾ ᱤᱱᱟᱹ ᱛᱟᱭᱚᱢ ᱚᱸᱰᱮᱱ ᱠᱚ ᱡᱟᱦᱟᱸᱭ ᱢᱟᱪᱮᱫ ᱢᱟᱪᱮᱛᱟᱹᱱᱤ ᱠᱚ ᱤᱧ ᱟᱹᱰᱤ ᱜᱚᱲᱚ ᱥᱚᱯᱚᱦᱚᱫ ᱠᱚ ᱮᱢ ᱠᱟᱣᱫᱤᱧᱟ, ᱩᱱᱠᱩ ᱴᱷᱮᱱ ᱦᱚᱸ ᱤᱧ ᱟᱹᱰᱤ ᱤᱧᱟᱹᱜ ᱜᱚᱰ ᱡᱟᱯᱟᱜ ᱡᱚᱦᱟᱨᱤᱧ ᱪᱟᱞ ᱮᱫᱟ᱾ ᱚᱱᱟ ᱥᱟᱶᱛᱮ ᱟᱭᱳ ᱵᱟᱵᱟ ᱚᱵᱚᱫᱟᱱ ᱢᱟ ᱢᱮᱱᱟᱜ ᱜᱮᱭᱟ, ᱚᱱᱟ ᱫᱚ ᱮᱱᱮᱢ ᱵᱟᱝ ᱜᱟᱱᱚᱜᱼᱟ᱾ ᱤᱧ ᱡᱮ ᱦᱚᱸᱜᱼᱚᱭ ᱱᱩᱱᱟᱹᱜ ᱵᱷᱟᱜᱮ ᱨᱮᱡᱟᱞᱴ ᱠᱟᱹᱫᱤᱧ, ᱱᱚᱣᱟ ᱠᱷᱟᱹᱛᱤᱨ ᱟᱹᱰᱤ ᱨᱟᱹᱥᱠᱟᱹᱧ ᱵᱩᱡᱷᱟᱹᱣ ᱮᱫᱟ᱾ ᱛᱟᱭᱚᱢ ᱫᱟᱨᱟᱢ ᱛᱮᱫᱚ ᱤᱧ ᱫᱚ ᱵᱷᱩᱜᱳᱞ ᱱᱤᱭᱮ ᱯᱟᱲᱦᱟᱣ ᱨᱮᱱᱟᱜ ᱤᱪᱪᱷᱟᱹ ᱢᱮᱱᱟᱜ ᱛᱤᱧᱟᱹ ᱟᱨ ᱢᱤᱫᱴᱟᱝ ᱵᱷᱟᱜᱮ ᱢᱟᱪᱮᱛᱟᱹᱱᱤᱧ ᱛᱮᱭᱟᱨᱚᱜᱼᱟ, ᱱᱚᱣᱟ ᱜᱮ ᱟᱥᱟ ᱢᱮᱱᱟᱜ ᱛᱤᱧᱟᱹ᱾ ᱤᱧ ᱱᱚᱣᱟ ᱱᱩᱱᱟᱹᱜ ᱵᱷᱟᱜᱮ ᱨᱮᱡᱟᱞᱴ ᱠᱟᱹᱫᱟᱹᱧ, ᱚᱲᱟᱜ ᱦᱚᱲ ᱦᱚᱸ ᱟᱹᱰᱤ ᱨᱟᱹᱥᱠᱟᱹ ᱟᱨ ᱥᱠᱩᱞ ᱨᱮᱱ ᱥᱟᱱᱟᱢ ᱦᱚᱲ ᱠᱚᱜᱮ ᱟᱹᱰᱤ ᱨᱟᱹᱥᱠᱟᱹ ᱠᱚ ᱵᱩᱡᱷᱟᱹᱣ ᱠᱟᱫᱟ᱾ ᱵᱟᱰᱟᱭ ᱠᱟᱱᱟ ᱵᱟᱝᱢᱟ ᱱᱚᱣᱟ ᱠᱚ ᱚᱨᱡᱚ ᱧᱟᱢ ᱠᱟᱛᱮᱫ ᱯᱟᱹᱴᱷᱩᱣᱟᱹ ᱛᱟᱞᱟᱨᱮ ᱧᱮᱞ ᱧᱟᱢᱚᱜ ᱠᱟᱱᱟ ᱱᱤᱛ ᱟᱹᱰᱤ ᱨᱟᱹᱥᱠᱟᱹ ᱨᱚᱢᱚᱡᱽ ᱨᱮᱱᱟᱜ ᱪᱤᱛᱟᱹᱨ᱾ ᱪᱮᱫᱟᱜ ᱥᱮ ᱛᱟᱭᱚᱢ ᱫᱟᱨᱟᱢ ᱱᱩᱠᱩ ᱥᱮᱪᱮᱫ ᱠᱟᱛᱮᱫ ᱢᱤᱫᱴᱟᱝ ᱠᱳᱞᱠᱟᱛᱟ ᱯᱩᱞᱤᱥ ᱠᱷᱚᱱ ᱮᱛᱚᱦᱚᱵ ᱠᱟᱛᱮ ᱟᱭᱢᱟ ᱢᱟᱨᱟᱝ ᱢᱟᱨᱟᱝ ᱦᱩᱫᱟᱹ ᱨᱮ ᱦᱟᱢᱮᱴ ᱨᱮᱱᱟᱜ ᱩᱭᱦᱟᱹᱨ ᱵᱷᱟᱵᱽᱱᱟ ᱥᱮ ᱟᱸᱥ ᱢᱮᱱᱟᱜ ᱟᱠᱟᱫ ᱛᱟᱠᱚᱣᱟ᱾ ᱚᱱᱟ ᱠᱷᱟᱹᱛᱤᱨ ᱥᱤᱧ ᱧᱤᱫᱟᱹ ᱥᱚᱢᱟᱱ ᱠᱟᱛᱮ ᱱᱚᱝᱠᱟ ᱞᱮᱠᱟᱱ ᱚᱨᱡᱚ ᱠᱚ ᱦᱟᱢᱮᱴ ᱠᱮᱜᱼᱟ᱾ এবার উচ্চ মাধ্যমিকে আমাদের 66 স্টুডেন্টস পরীক্ষা দিয়েছে। ওর মধ্যে আমাদের দুটো মেয়ে জয়েন্ট ফার্স্ট হয়েছে, সান্তালি ফার্স্ট ল্যাঙ্গুয়েজ যে ছেলে মেয়েদের মধ্যে স্টেটে জয়েন্ট ফার্স্ট হয়েছে, মৌসুমি আর সরস্বতী, মৌসুমি টুডু আর সরস্বতী বাস্কে, দুটো মেয়ে। আমরা খুবই আনন্দিত, কেন এই সব খুবই পিছিয়ে পড়ার একটা গ্রাম থেকে এরা আসে এখানে পড়াশোনা করতে। যখন ক্লাস 6-এ আমরা এদেরকে পাই, এরা খুবই কাঁচা থাকে। আমাদের টিচারদের খুব পরিশ্রমের আজকে এরকম একটা ফল। এখনও আমাদের টেবুলেশন আমরা করছি রেজাল্ট, বাট আমি এতটুকু দেখলাম সবাই ফার্স্ট ক্লাস পেয়েছে। খুবই অ্যাভারেজ রেজাল্ট খুব ভালো আছে। তো এটার সম্পূর্ণ কৃতিত্ব আমি এই স্টুডেন্টসকে দেবো আর আমাদের টিচারদেরকে দেবো। 2016-তে পশ্চিমবঙ্গ সরকার মাননীয় মুখ্যমন্ত্রী রামকৃষ্ণ মিশনকে অনুরোধ দিয়েছেন, অনুরোধ করলেন আমাদেরকে এই ইএমআরএস ঝাড়গ্রামকে আমাদের পরিচালনা করার জন্য। তো এই 7 বছরে আমাদের সর্বাঙ্গীন উন্নতির জন্য আমরা অনেক চেষ্টা করছি। আর এই আগের দিনগুলোতেও এইরকমই রেজাল্ট খুব ভালো হবে, এটা আমি আশা রাখি। চ্যালেঞ্জ তো আছেই, পার্টিকুলারলি এই যে 2 বছর করোনার পরে ছেলে মেয়েদের পড়াশোনাতে খুবই ঘাটতি হয়েছে। যারা এতটুকু যা পড়েছে সব ভুলে গেছে। তো আমাদেরকে এমনও হচ্ছে এখন যে ক্লাস 6-এ আমরা মোর দ্যান 50% স্টুডেন্টসকে আমরা এখন সহজ পাঠ আর বর্ণ পরিচয় নিয়ে ক্লাস করছি। খুব পড়াশোনা থেকে খুবই একদম বিচ্ছেদ হয়ে গেছে ওদের। আমরা খুব চেষ্টা করছি এটা, এরকম যে রেজাল্ট আমাদের সবাইকে উৎসাহ দেবে। আমাদের টিচারদেরকে আমি বারবার ক্রেডিট দেবো, কেন এরা খুবই অল্প যে ওদের বেতন, ওটা নিয়েও এরা খুব পরিশ্রম করে, আন্তরিকভাবে চেষ্টা করে। এদের শুধু একাডেমিক শুধু নেই, এদের মানসিকভাবে, সর্বাঙ্গীনভাবে এদের জন্য আমরা চেষ্টা করি। অ্যান্ড এদের হায়ার এডুকেশনও আমরা সাপোর্ট করি মিশন থেকে। যারা প্রফেশনাল আর মেডিকেল, ইঞ্জিনিয়ারিং, নার্সিং যারা যায়, ওদেরকে পড়াশোনার জন্য আমরা আশ্রম থেকে ওদেরকে সাপোর্ট করি। এটা গর্বের বিষয়, আমাদের প্রত্যেকটা স্টুডেন্টই গ্র্যাজুয়েট হয়ে যায়, অনেকে পোস্ট গ্র্যাজুয়েট করে, কেউ মিনিমাম গ্র্যাজুয়েশন সবাই করে, এটা আমাদের গর্ব। ᱵᱟᱰᱟᱭ ᱠᱟᱱᱟ ᱵᱟᱝᱢᱟ ᱤᱛᱩᱱ ᱟᱥᱲᱟ ᱨᱤᱱ ᱢᱟᱨᱟᱝ ᱢᱟᱪᱮᱫ ᱠᱚᱣᱟᱜ ᱦᱚᱸ ᱱᱩᱠᱩ ᱯᱟᱹᱴᱷᱩᱣᱟᱹ ᱩᱛᱱᱟᱹᱣ ᱵᱟᱵᱚᱫ ᱟᱭᱢᱟ ᱮᱱᱮᱢ ᱛᱟᱦᱮᱸ ᱠᱟᱱᱟ᱾ ᱚᱱᱟ ᱠᱷᱟᱹᱛᱤᱨ ᱜᱮ ᱛᱮᱦᱮᱧ ᱢᱟᱨᱟᱝ ᱢᱟᱪᱮᱫ ᱱᱚᱝᱠᱟ ᱞᱮᱠᱟᱱ ᱠᱟᱛᱷᱟᱭ ᱞᱟᱹᱭ ᱠᱮᱜᱼᱟ᱾ ᱵᱟᱰᱟᱭ ᱡᱚᱝ ᱠᱟᱛᱷᱟ ᱠᱟᱱᱟ ᱵᱟᱝᱢᱟ ᱮᱠᱞᱚᱵᱽᱵᱚ ᱢᱚᱰᱮᱞ ᱨᱮᱥᱤᱰᱮᱱᱥᱤᱭᱟᱞ ᱥᱠᱩᱞ ᱨᱤᱱ ᱢᱟᱪᱮᱫ ᱮ ᱞᱟᱹᱭ ᱠᱮᱜᱼᱟ, ᱛᱟᱭᱚᱢ ᱫᱟᱨᱟᱢ ᱱᱩᱠᱩ ᱯᱟᱹᱴᱷᱩᱣᱟᱹ ᱞᱮᱠᱟᱜᱮ ᱟᱨᱦᱚᱸ ᱥᱟᱱᱛᱟᱲᱤ ᱯᱟᱹᱴᱷᱩᱣᱟᱹ ᱠᱚ ᱡᱟᱛᱮ ᱩᱛᱱᱟᱹᱣ ᱰᱟᱦᱟᱨ ᱥᱮᱱ ᱠᱚ ᱞᱟᱦᱟ ᱪᱟᱞᱟᱣ ᱫᱟᱲᱮᱭᱟᱜ ᱢᱟ ᱢᱮᱱᱛᱮ ᱤᱛᱩᱱ ᱟᱥᱲᱟ ᱠᱚᱨᱛᱨᱤᱯᱚᱠᱠᱷᱚ ᱠᱚ ᱟᱨᱦᱚᱸ ᱜᱚᱲᱚ ᱜᱚᱯᱚᱲᱚ ᱥᱟᱶ ᱥᱟᱶᱛᱮ ᱩᱱᱠᱩ ᱩᱛᱱᱟᱹᱣ ᱤᱫᱤ ᱠᱟᱛᱮᱫ ᱟᱸᱥ ᱠᱩᱠᱢᱩᱭ ᱫᱚᱦᱚ ᱟᱠᱟᱫᱼᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾ UCL ᱨᱮᱱ ᱠᱟᱹᱢᱤᱭᱟᱹᱨ ᱠᱚ ᱠᱟᱹᱢᱤ ᱵᱟᱝ ᱠᱚ ᱧᱟᱢᱮᱫ ᱠᱟᱱ ᱛᱟᱦᱮᱸᱫ ᱛᱮ ᱟᱹᱰᱤ ᱦᱚᱨᱚᱵᱚᱨᱚ ᱨᱮᱠᱚ ᱛᱟᱦᱮᱸ ᱟᱠᱟᱱ ᱛᱟᱦᱮᱸᱫ᱾ ᱟᱨ ᱚᱱᱟ ᱜᱟᱞᱢᱟᱨᱟᱣ ᱞᱟᱹᱜᱤᱫ ᱤᱥᱴ ᱥᱤᱝᱵᱷᱩᱢ ᱦᱚᱱᱚᱛ ᱜᱷᱟᱴᱥᱤᱞᱟᱹ ᱵᱞᱚᱠ ᱨᱮᱭᱟᱜ ᱜᱷᱟᱴᱥᱤᱞᱟᱹ SDO office ᱨᱮ UCL ᱨᱮᱱ ᱠᱟᱹᱢᱤᱭᱟᱹᱨ ᱠᱚ SDO, CO ᱥᱟᱞᱟᱜ ᱠᱚ ᱜᱟᱞᱢᱟᱨᱟᱣ ᱠᱮᱜᱼᱟ᱾ ᱩᱱᱠᱩ ᱠᱚ ᱞᱟᱹᱭ ᱠᱮᱫᱟ ᱡᱮ ᱦᱟᱯᱮᱱ ᱫᱤᱱ ᱨᱮ ᱡᱟᱛᱮ ᱥᱟᱱᱛᱟᱲ ᱦᱚᱲ ᱦᱚᱯᱚᱱ ᱠᱚ ᱠᱟᱹᱢᱤ ᱠᱷᱚᱱ ᱟᱞᱚ ᱠᱚ ᱮᱲᱮᱜ ᱢᱟ᱾ ᱦᱚᱲ ᱠᱚ ᱞᱟᱹᱭᱟ ᱡᱷᱟᱲᱠᱷᱚᱸᱰ ᱫᱚ ᱠᱷᱟᱫᱟᱱ ᱨᱮᱭᱟᱜ ᱜᱟᱲ ᱠᱟᱱᱟ, ᱢᱮᱱᱠᱷᱟᱱ ᱠᱷᱟᱫᱟᱱ ᱫᱚᱠᱚ ᱡᱷᱤᱡ ᱮᱫᱟ ᱟᱨᱦᱚᱸ ᱠᱚ ᱵᱚᱱᱫ ᱮᱫᱟ, ᱟᱨ ᱵᱟᱝᱠᱷᱟᱱ ᱠᱟᱹᱢᱤᱭᱟᱹᱨ ᱠᱚ ᱡᱟᱦᱟᱸ ᱞᱮᱠᱟᱛᱮ ᱟᱠᱚᱣᱟᱜ ᱜᱚᱵᱚᱞ ᱨᱮᱠᱚ ᱤᱫᱤᱭᱮᱫ ᱠᱚᱣᱟ, ᱡᱟᱛᱮ ᱩᱱᱠᱩ ᱠᱟᱹᱢᱤᱭᱟᱹᱨ ᱫᱚ ᱟᱠᱚ ᱞᱮᱠᱟ ᱵᱟᱝ ᱠᱚ ᱨᱚᱲ ᱫᱟᱲᱮᱭᱟᱜ ᱢᱟ ᱥᱮ ᱤᱭᱩᱱᱤᱭᱚᱱ ᱛᱟᱞᱟᱛᱮ ᱫᱟᱹᱵᱤ ᱫᱟᱵᱟ ᱵᱟᱝ ᱠᱚ ᱥᱚᱫᱚᱨ ᱫᱟᱲᱮᱭᱟᱜ ᱢᱟ᱾ ᱚᱱᱠᱟ ᱞᱮᱠᱟᱨᱮ ᱛᱟᱦᱮᱸ ᱠᱟᱛᱮ ᱤᱱᱟᱹ ᱫᱷᱟᱨᱮ ᱫᱷᱟᱨᱮ ᱨᱮᱱ ᱦᱚᱲ ᱫᱚ ᱟᱹᱰᱤ ᱦᱚᱨᱚᱵᱚᱨᱚ ᱨᱮᱠᱚ ᱠᱚ ᱯᱟᱲᱟᱣ ᱞᱮᱱᱟ᱾ ᱠᱟᱛᱷᱟ ᱞᱮᱠᱟᱛᱮ ᱵᱟᱰᱟᱭᱚᱜ ᱠᱟᱱᱟ, ᱡᱷᱟᱲᱠᱷᱚᱸᱰ ᱨᱮᱫᱚ ᱟᱹᱰᱤ ᱜᱟᱱ ᱦᱚᱨ ᱰᱟᱦᱟᱨ ᱠᱚᱦᱚᱸ ᱦᱩᱭᱮᱱᱟ, ᱟᱹᱰᱤ ᱜᱟᱱ ᱠᱷᱟᱫᱟᱱ ᱠᱚᱦᱚᱸ ᱪᱟᱞᱟᱜ ᱠᱟᱱᱟ, ᱢᱮᱱᱠᱷᱟᱱ ᱠᱷᱟᱫᱟᱱ ᱛᱮᱭᱟᱨ ᱚᱠᱛᱚ ᱥᱮ ᱦᱚᱨ ᱰᱟᱦᱟᱨ ᱛᱮᱭᱟᱨ ᱚᱠᱛᱚ ᱥᱚᱨᱠᱟᱨ ᱨᱮᱱ ᱟᱹᱢᱟᱹᱞᱤᱭᱟᱹ ᱠᱚ ᱥᱟᱶ ᱡᱟᱦᱟᱸ ᱞᱮᱠᱟ ᱜᱟᱞᱢᱟᱨᱟᱣ ᱦᱩᱭᱩᱜ ᱠᱟᱱᱟ, ᱰᱟᱦᱟᱨ ᱥᱮ ᱠᱷᱟᱫᱟᱱ ᱛᱮᱭᱟᱨ ᱠᱟᱛᱮᱫ ᱚᱱᱟ ᱠᱚ ᱜᱟᱞᱢᱟᱨᱟᱣ ᱫᱚ ᱵᱟᱝ ᱥᱟᱹᱦᱤ ᱡᱩᱦᱤᱜ ᱠᱟᱱᱟ᱾ ᱡᱟᱦᱟᱸ ᱫᱚ ᱥᱟᱱᱛᱟᱲ ᱦᱚᱲ ᱚᱱᱟ ᱠᱚ ᱴᱚᱴᱷᱟ ᱨᱮ ᱠᱟᱹᱢᱤ ᱠᱚ ᱢᱮᱱᱮᱫ ᱠᱟᱱᱟ, ᱥᱟᱱᱛᱟᱲ ᱦᱚᱲ ᱡᱟᱦᱟᱸ ᱠᱚ ᱰᱟᱦᱟᱨ ᱨᱮᱭᱟᱜ ᱜᱚᱱᱚᱝ ᱠᱚ ᱧᱟᱢᱟ, ᱚᱛ ᱦᱟᱥᱟ ᱨᱮᱭᱟᱜ ᱜᱚᱱᱚᱝ ᱠᱚ ᱧᱟᱢᱟ, ᱚᱱᱟ ᱚᱱᱠᱟ ᱵᱟᱝ ᱦᱩᱭᱩᱜ ᱠᱟᱱᱟ᱾ ᱚᱱᱟᱛᱮ ᱠᱷᱟᱫᱟᱱ ᱨᱮ ᱥᱮ ᱰᱟᱦᱟᱨ ᱨᱮ ᱚᱛ ᱦᱟᱥᱟ ᱮᱢ ᱠᱟᱛᱮᱫ ᱦᱚᱸ ᱥᱟᱱᱛᱟᱲ ᱦᱚᱲ ᱠᱚᱣᱟᱜ ᱡᱟᱦᱟᱱ ᱞᱟᱵᱷ ᱵᱟᱝ ᱦᱩᱭᱩᱜ ᱠᱟᱱ ᱛᱟᱠᱚᱣᱟ᱾ ᱴᱨᱟᱭᱤᱵᱽ ᱴᱤᱵᱷᱤ, ᱛᱮᱦᱮᱧ ᱟᱹᱞᱤᱧ ᱟᱹᱵᱤᱱ ᱟᱹᱰᱤ ᱟᱹᱰᱤ ᱥᱟᱨᱦᱟᱣ ᱞᱤᱧ ᱪᱟᱞ ᱟᱹᱵᱤᱱ ᱠᱟᱱᱟ᱾ ᱛᱮᱦᱮᱧ ᱟᱹᱞᱤᱧᱟᱜ ᱫᱩᱠ ᱫᱚᱨᱫ ᱵᱟᱰᱟᱭ ᱞᱟᱹᱜᱤᱫ ᱛᱮ ᱟᱹᱵᱤᱱ ᱟᱹᱞᱤᱧ ᱛᱟᱞᱟ ᱨᱮᱵᱤᱱ ᱥᱮᱴᱮᱨ ᱟᱠᱟᱱᱟ᱾ ᱚᱱᱟᱛᱮ ᱛᱮᱦᱮᱧ ᱟᱞᱮᱭᱟᱜ 9 ᱛᱟᱹᱨᱤᱠᱷ ᱠᱷᱚᱱᱟᱜ ᱟᱞᱮᱭᱟᱜ ᱵᱟᱜᱤᱭᱟᱛᱟ ᱢᱟᱭᱤᱱᱥ ᱵᱚᱱᱫᱚ ᱟᱠᱟᱱᱟ᱾ ᱚᱱᱟ ᱵᱚᱱᱫᱚ ᱨᱮᱭᱟᱜ ᱠᱷᱟᱹᱛᱤᱨ ᱛᱮ ᱟᱹᱰᱤ ᱫᱩᱠ ᱞᱮ ᱵᱩᱡᱷᱟᱹᱣᱮᱫᱼᱟ᱾ 350 ᱢᱚᱡᱽᱫᱩᱨ ᱨᱳᱡᱽᱜᱟᱨ ᱠᱷᱚᱱ ᱞᱮ ᱵᱚᱧᱪᱤᱛ ᱞᱮᱱ ᱛᱟᱦᱮᱱᱟ᱾ ᱚᱱᱟ ᱠᱷᱟᱹᱛᱤᱨ ᱛᱮ ᱟᱞᱮ ᱥᱚᱨᱠᱟᱨ ᱴᱷᱮᱱ ᱜᱩᱦᱟᱨ ᱞᱮ ᱞᱟᱜᱟᱣ ᱞᱮᱜᱼᱟ᱾ ᱰᱤᱥᱤ ᱯᱨᱚᱛᱤᱞᱤᱯᱤ ᱞᱮ ᱮᱢᱟᱫ, ᱰᱤᱥᱤ ᱢᱮᱰᱟᱢ ᱚᱞ ᱠᱟᱛᱮ ᱞᱮ ᱮᱢᱟᱫᱮᱭᱟ, ᱮᱥᱰᱤᱳ ᱥᱟᱦᱮᱵᱽ ᱯᱨᱚᱛᱤᱞᱤᱯᱤ ᱞᱮ ᱮᱢᱟᱫᱮᱭᱟ, ᱥᱤᱳ ᱥᱟᱦᱮᱵᱽ, ᱰᱤᱮᱥᱯᱤ ᱥᱟᱦᱮᱵᱽ ᱡᱚᱛᱚ ᱯᱨᱚᱛᱤᱞᱤᱯᱤ ᱞᱮ ᱮᱢᱟᱫ ᱠᱚᱣᱟ᱾ ᱟᱨ ᱚᱱᱟ ᱠᱟᱛᱮ ᱟᱞᱮᱭᱟᱜ 17 ᱛᱟᱹᱨᱤᱠᱷ ᱵᱟᱭᱴᱷᱟᱠ ᱦᱩᱭ ᱞᱮᱱᱟ, ᱚᱱᱟ 17 ᱛᱟᱹᱨᱤᱠᱷ ᱨᱮ ᱵᱟᱭᱴᱷᱟᱠ ᱵᱟᱝ ᱥᱚᱯᱷᱚᱞ ᱞᱮᱱᱟ᱾ ᱚᱱᱟᱛᱮ ᱟᱨᱦᱚᱸ ᱫᱚᱦᱲᱟ ᱚᱞ ᱠᱟᱛᱮ ᱞᱮ ᱮᱢ ᱠᱮᱜᱼᱟ᱾ ᱮᱥᱰᱤᱳ ᱥᱟᱦᱮᱵᱽ ᱞᱮ ᱴᱷᱟᱹᱣᱠᱟᱹ ᱠᱮᱫᱮᱭᱟ ᱡᱮ 24 ᱛᱟᱹᱨᱤᱠᱷ ᱱᱩᱠᱩᱣᱟᱜ ᱯᱷᱚᱭᱥᱟᱞᱟ ᱦᱩᱭᱩᱜ ᱢᱟ ᱟᱨ ᱠᱷᱟᱫᱟᱱ ᱪᱟᱹᱞᱩᱜ ᱢᱟ᱾ ᱟᱨ ᱚᱱᱟ ᱠᱷᱟᱹᱛᱤᱨ ᱛᱮ ᱛᱮᱦᱮᱧ ᱟᱞᱮ ᱱᱚᱰᱮ ᱮᱥᱰᱤᱳ ᱚᱯᱷᱤᱥ ᱨᱮ ᱨᱳᱰ ᱵᱤᱥᱛᱷᱟᱯᱤᱛ ᱟᱨ ᱤᱭᱩᱥᱮᱞ ᱡᱤᱮᱢ ᱥᱟᱦᱮᱵᱽ ᱟᱨ ᱥᱟᱶᱛᱮ ᱰᱤᱡᱤᱮᱢ ᱥᱟᱦᱮᱵᱽ ᱠᱚᱠᱚ ᱦᱮᱡ ᱞᱮᱱᱟ᱾ ᱟᱨ ᱱᱚᱣᱟ ᱛᱟᱞᱟᱨᱮ ᱢᱤᱫᱴᱟᱝ ᱥᱚᱢᱡᱷᱚᱛᱟ ᱦᱩᱭᱱᱟ ᱡᱮ 29 ᱛᱟᱹᱨᱤᱠᱷ ᱛᱮ ᱱᱚᱣᱟ ᱱᱟᱹᱯᱤᱛ ᱡᱚᱠᱷᱟ ᱨᱮᱭᱟᱜ ᱠᱨᱤᱭᱟᱠᱨᱚᱢ ᱯᱩᱨᱟᱹᱜ ᱢᱟ ᱟᱨ ᱚᱱᱟ ᱥᱟᱶᱛᱮ ᱡᱟᱦᱟᱸᱭ ᱢᱩᱟᱣᱡᱟ ᱧᱟᱢ ᱠᱷᱟᱱ ᱢᱩᱟᱣᱡᱟ ᱧᱟᱢ ᱢᱟᱭ, ᱱᱚᱠᱨᱤ ᱠᱷᱚᱡᱚᱜ ᱠᱟᱱᱟ ᱱᱚᱠᱨᱤ ᱧᱟᱢ ᱢᱟᱭ᱾ ᱟᱨ ᱟᱞᱮ ᱫᱚᱞᱮ ᱢᱮᱱᱮᱜᱼᱟ ᱴᱷᱤᱠᱟ ᱯᱨᱚᱛᱷᱟ ᱨᱮ ᱡᱟᱦᱟᱸ ᱛᱤᱱᱟᱹᱜ ᱞᱮ ᱠᱟᱹᱢᱤ ᱠᱟᱱᱟ, ᱚᱱᱟ ᱯᱟᱦᱴᱟ ᱥᱮᱫ ᱠᱷᱚᱱ ᱟᱞᱮ ᱫᱚ ᱯᱨᱚᱛᱤᱱᱤᱫᱷᱤ ᱨᱩᱯ ᱛᱮᱞᱮ ᱦᱮᱡ ᱞᱮᱱᱟ᱾ ᱟᱨ ᱜᱟᱯᱟ ᱠᱷᱚᱱ ᱠᱷᱟᱫᱟᱱ ᱪᱟᱹᱞᱩᱜ ᱢᱟ, ᱡᱟᱦᱟᱸ ᱞᱮᱠᱟ ᱢᱟᱲᱟᱝ ᱪᱟᱹᱞᱩᱜ ᱠᱟᱱᱟ ᱚᱱᱠᱟ ᱪᱟᱹᱞᱩᱜ ᱢᱟ, ᱟᱞᱮᱭᱟᱜ ᱦᱟᱹᱡᱨᱤ ᱦᱚᱸ ᱪᱟᱞᱟᱜ ᱢᱟ᱾ ᱱᱤᱭᱟᱹ ᱜᱮ ᱢᱮᱱ ᱵᱟᱲᱟ ᱠᱟᱛᱮ ᱟᱹᱰᱤ ᱟᱹᱰᱤ ᱥᱟᱨᱦᱟᱣ ᱞᱤᱧ ᱪᱟᱞ ᱟᱹᱵᱤᱱᱟ᱾ ᱥᱟᱱᱛᱟᱲ ᱦᱚᱲ ᱠᱚ ᱡᱟᱛᱮ ᱠᱷᱟᱫᱟᱱ ᱨᱮ ᱡᱟᱭᱡᱩᱜᱽ ᱠᱟᱹᱢᱤ ᱠᱚ ᱧᱟᱢ ᱢᱟ, ᱡᱟᱦᱟᱸ ᱞᱮᱠᱟᱛᱮ ᱰᱟᱦᱟᱨ ᱛᱮᱭᱟᱨᱚᱜ ᱠᱟᱱᱟ, ᱚᱱᱟ ᱠᱚ ᱨᱮᱭᱟᱜ ᱯᱚᱭᱥᱟ ᱦᱚᱸ ᱴᱷᱤᱠ ᱴᱷᱟᱠ ᱠᱚ ᱧᱟᱢ ᱢᱟ, ᱡᱟᱦᱟᱸ ᱞᱮᱠᱟ ᱰᱟᱦᱟᱨ ᱛᱮᱭᱟᱨ ᱚᱠᱛᱚ ᱥᱮ ᱠᱷᱟᱫᱟᱱ ᱛᱮᱭᱟᱨ ᱚᱠᱛᱚ ᱜᱟᱞᱢᱟᱨᱟᱣ ᱠᱚ ᱦᱩᱭᱩᱜ ᱠᱟᱱᱟ, ᱚᱱᱟ ᱜᱟᱞᱢᱟᱨᱟᱣ ᱞᱮᱠᱟ ᱛᱮᱜᱮ ᱵᱟᱝᱢᱟ ᱩᱱᱠᱩᱣᱟᱜ ᱠᱟᱹᱢᱤ ᱦᱚᱨᱟ ᱦᱩᱭᱩᱜ ᱢᱟ, ᱥᱟᱱᱟᱢ ᱞᱮᱠᱟᱱᱟᱜ ᱛᱷᱩᱛᱤ ᱜᱟᱞᱢᱟᱨᱟᱣ ᱠᱚ ᱥᱚᱫᱚᱨ ᱠᱮᱫᱟ ᱮᱥᱰᱤᱳ, ᱥᱤᱳ ᱥᱟᱢᱟᱝ ᱨᱮ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱜᱮ ᱩᱱᱠᱩ ᱫᱚ ᱥᱚᱨᱠᱟᱨ ᱨᱮᱱ ᱟᱹᱢᱟᱹᱞᱤᱭᱟᱹ ᱠᱚ ᱥᱟᱶ ᱠᱚ ᱜᱟᱞᱢᱟᱨᱟᱜ ᱠᱟᱱ ᱛᱟᱦᱮᱸᱫ᱾ ᱢᱮᱱᱠᱷᱟᱱ ᱛᱤᱦᱤᱧ ᱡᱟᱦᱟᱸ ᱞᱮᱠᱟ ᱥᱚᱫᱚᱨ ᱥᱟᱢᱟᱝ ᱠᱚ ᱜᱟᱞᱢᱟᱨᱟᱣ ᱮᱱᱟ ᱜᱷᱟᱴᱥᱤᱞᱟ ᱨᱮᱭᱟᱜ ᱮᱥᱰᱤᱳ ᱚᱯᱷᱤᱥ ᱨᱮ, ᱚᱱᱠᱟ ᱫᱚ ᱯᱷᱟᱨᱪᱟ ᱯᱷᱟᱹᱨᱪᱤ ᱵᱟᱝ ᱠᱚ ᱜᱟᱞᱢᱟᱨᱟᱣ ᱠᱟᱱ ᱛᱟᱦᱮᱸᱫ᱾ ᱛᱤᱦᱤᱧᱟᱜ ᱜᱟᱞᱢᱟᱨᱟᱣ ᱨᱮᱫᱚ ᱥᱟᱱᱛᱟᱲ ᱦᱚᱲ ᱠᱚ ᱠᱟᱹᱢᱤ ᱨᱮᱭᱟᱜ ᱟᱸᱥ ᱠᱚ ᱮᱢᱟᱦᱟᱫ ᱠᱚᱣᱟ᱾ ᱚᱱᱟᱛᱮ ᱥᱟᱱᱛᱟᱲ ᱦᱚᱲ ᱫᱚ ᱛᱤᱦᱤᱧ ᱟᱹᱰᱤ ᱨᱟᱹᱥᱠᱟᱹ ᱠᱚ ᱟᱴᱠᱟᱨ ᱟᱠᱟᱫᱟ᱾ ᱵᱟᱜᱡᱟᱛᱟ ᱢᱟᱭᱤᱱᱥ ᱡᱟᱦᱟᱸ ᱥᱚᱲᱚᱠ ᱪᱟᱞᱟᱣ ᱠᱟᱱᱟ, ᱚᱱᱟ ᱨᱤᱱᱤᱡ ᱵᱤᱥᱛᱷᱟᱯᱤᱛ ᱯᱚᱨᱤᱵᱟᱨ ᱢᱟᱫᱽᱫᱷᱚᱢ ᱛᱮ ᱪᱟᱞᱟᱣᱮᱱ 9 ᱛᱟᱹᱨᱤᱠᱷ ᱠᱷᱚᱱᱟᱜ ᱤᱭᱩᱥᱤᱞ ᱚᱥᱚᱦᱭᱳᱜᱽ ᱟᱱᱫᱳᱞᱚᱱ ᱞᱮ ᱪᱟᱞᱟᱣ ᱛᱟᱦᱮᱸᱫ᱾ ᱟᱞᱮᱭᱟᱜ ᱯᱮᱭᱟ ᱰᱤᱢᱟᱱᱰ ᱛᱟᱦᱮᱸ ᱠᱟᱱᱟ, ᱡᱟᱦᱟᱸ ᱜᱮ ᱨᱟᱹᱭᱟᱹᱛᱤ ᱡᱟᱹᱢᱤᱱ ᱛᱮ ᱤᱭᱩᱥᱤᱞ ᱮ ᱪᱟᱞᱟᱣᱮᱫ ᱜᱟᱹᱰᱤ ᱠᱚ, ᱚᱱᱟ ᱨᱟᱹᱭᱟᱹᱛᱤ ᱡᱟᱹᱢᱤᱱ ᱠᱚ ᱦᱚᱠ ᱚᱫᱷᱤᱠᱟᱨ ᱧᱟᱢ ᱫᱚᱨᱠᱟᱨ᱾ ᱚᱱᱟ ᱥᱟᱶ ᱥᱟᱶᱛᱮ ᱱᱤᱭᱟᱹ ᱞᱟᱦᱟ ᱛᱮᱦᱚᱸ ᱚᱫᱷᱤᱜᱨᱚᱦᱚᱱ ᱦᱩᱭ ᱟᱠᱟᱱᱟ, ᱱᱤᱛᱚᱜ ᱫᱚ ᱢᱩᱣᱟᱵᱟᱡᱟ ᱱᱚᱠᱨᱤ ᱟᱹᱣᱨᱤ ᱧᱟᱢᱚᱜᱼᱟ, ᱚᱱᱟ ᱦᱚᱸ ᱛᱟᱞᱮ ᱰᱤᱢᱟᱱᱰ ᱛᱟᱦᱮᱸ ᱠᱟᱱᱟ᱾ ᱤᱱᱟᱹ ᱥᱟᱶ ᱥᱟᱶᱛᱮ ᱤᱭᱩᱥᱤᱮᱞ ᱢᱟᱭᱤᱱᱥ ᱨᱮ ᱯᱮᱱᱮ ᱦᱚᱲ ᱚᱫᱷᱤᱜᱨᱚᱦᱚᱱᱟᱜ ᱢᱟᱫᱽᱫᱷᱚᱢ ᱛᱮ ᱤᱭᱩᱥᱤᱮᱞ ᱨᱮ ᱱᱚᱠᱨᱤ ᱠᱚ ᱧᱟᱢᱟ, ᱢᱮᱱᱠᱷᱟᱱ ᱟᱨ ᱮᱱ ᱟᱨ ᱯᱚᱞᱩᱥᱚᱱ ᱩᱱᱠᱩ ᱞᱟᱵᱷ ᱵᱟᱠᱚ ᱧᱟᱢᱟ᱾ ᱛᱮᱦᱮᱧ ᱮᱥᱰᱤᱳ ᱚᱫᱷᱭᱚᱠᱷᱛᱟ ᱨᱮ ᱵᱟᱭᱴᱷᱚᱠ ᱱᱚᱣᱟ ᱨᱮ ᱛᱟᱦᱮᱸᱭᱮᱱᱟ ᱱᱟᱝ ᱡᱮ ᱪᱟᱞᱟᱣᱮᱱ ᱛᱮ ᱡᱟᱦᱟᱸᱭᱟᱜ ᱜᱮ ᱵᱷᱩᱢᱤ ᱚᱫᱷᱤᱜᱨᱚᱦᱚᱱ ᱨᱮᱱᱟᱜ ᱯᱨᱚᱠᱨᱤᱭᱟ ᱢᱮᱱᱟᱜᱼᱟ, ᱚᱱᱟ ᱜᱟᱯᱟ ᱢᱮᱭᱟᱝ ᱠᱷᱚᱱᱟᱜ ᱜᱮ ᱮᱛᱚᱦᱚᱵᱟᱭ ᱟᱨ 1 ᱥᱚᱯᱛᱟᱦ ᱵᱷᱤᱛᱨᱤ ᱛᱮ ᱚᱱᱟ ᱨᱮᱱᱟᱜ ᱨᱤᱯᱳᱨᱴ ᱮᱢᱟᱭ᱾ ᱟᱨ ᱨᱤᱯᱳᱨᱴ ᱟᱫᱷᱟᱨ ᱛᱮ ᱩᱱᱠᱩᱣᱟᱜ ᱟᱜᱮ ᱜᱮ ᱠᱟᱨᱣᱟᱭ ᱦᱩᱭᱩᱜᱼᱟ᱾ ᱚᱱᱟ ᱥᱟᱶ ᱥᱟᱶᱛᱮ ᱡᱟᱦᱟᱸ ᱜᱮ ᱟᱹᱞᱤᱧᱟᱜ ᱢᱩᱣᱟᱵᱟᱡᱟ ᱟᱨ ᱱᱚᱠᱨᱤ ᱥᱮ ᱥᱚᱢᱵᱚᱱᱫᱷᱤᱛ ᱛᱟᱦᱮᱸ ᱠᱟᱱᱟ, ᱚᱱᱟ ᱦᱚᱸᱭ ᱞᱟᱹᱭ ᱠᱮᱫᱼᱟ ᱱᱟᱝ ᱡᱟᱦᱟᱸ ᱜᱮ ᱯᱮᱪᱤᱫᱟ ᱢᱮᱱᱟᱜᱼᱟ, ᱚᱱᱟ ᱪᱟᱵᱟ ᱞᱮᱱᱠᱷᱟᱱ ᱜᱮ ᱟᱢᱟᱜ ᱯᱨᱚᱠᱨᱤᱭᱟ ᱦᱩᱭᱩᱜᱼᱟ᱾ ᱟᱨ ᱮᱱ ᱟᱨ ᱯᱚᱞᱚᱥᱤ ᱫᱚ ᱱᱤᱭᱟᱹ ᱜᱮᱭ ᱞᱟᱹᱭ ᱠᱮᱫᱼᱟ ᱱᱟᱝ ᱡᱮ ᱦᱤᱡᱩᱜ ᱠᱟᱱ ᱫᱤᱱ ᱨᱮ ᱡᱮᱢᱱᱤ ᱜᱮ ᱵᱷᱮᱠᱮᱱᱥᱤ ᱩᱰᱩᱠᱚᱜ ᱠᱟᱱ, ᱟᱨ ᱮᱱ ᱟᱨ ᱯᱚᱞᱚᱥᱤ ᱨᱮᱱᱟᱜ ᱪᱟᱱᱥ ᱠᱚ ᱧᱟᱢᱟ ᱱᱟᱝ᱾ ᱚᱱᱟ ᱥᱟᱶ ᱥᱟᱶ ᱟᱞᱮᱭᱟᱜ ᱱᱤᱭᱟᱹ ᱦᱚᱸ ᱰᱤᱢᱟᱱᱰ ᱛᱟᱦᱮᱸ ᱠᱟᱱᱟ, ᱡᱟᱵ ᱛᱟᱠ ᱚᱱᱟ ᱯᱨᱚᱠᱨᱤᱭᱟ ᱠᱚ ᱵᱟᱭ ᱪᱟᱵᱟᱜ ᱠᱟᱱᱟ ᱱᱟᱝ, ᱢᱮᱱᱠᱷᱟᱱ ᱠᱚᱱᱴᱨᱟᱠᱪᱩᱣᱟᱞ ᱨᱮᱦᱚᱸ ᱟᱞᱮ ᱠᱚᱲᱟ ᱠᱚ ᱨᱳᱡᱽᱜᱟᱨ ᱠᱚ ᱧᱟᱢᱟ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱜᱟᱞᱢᱟᱨᱟᱣ ᱨᱮᱫᱚ ᱠᱷᱟᱹᱞᱤ ᱮᱥᱰᱤᱳ ᱠᱚ ᱫᱚ ᱵᱟᱝ, ᱡᱟᱦᱟᱸ ᱛᱤᱱᱟᱹᱜ ᱥᱟᱱᱛᱟᱲ ᱦᱚᱲ ᱠᱚᱨᱮᱱ ᱢᱟᱨᱟᱝ ᱟᱹᱜᱩᱣᱟᱹᱱ ᱠᱚ ᱢᱮᱱᱟᱜ ᱟᱠᱟᱫ ᱠᱚ, ᱡᱷᱚᱛᱚ ᱦᱚᱲ ᱜᱮ ᱚᱱᱟ ᱜᱟᱞᱢᱟᱨᱟᱣ ᱨᱮᱠᱚ ᱥᱮᱴᱮᱨ ᱞᱮᱱ ᱛᱟᱦᱮᱸᱫ᱾ ᱟᱨ ᱤᱭᱩᱥᱤᱮᱞ ᱠᱚᱢᱤᱴᱤ ᱨᱮᱱ ᱡᱟᱦᱟᱸᱭ ᱟᱹᱜᱩᱣᱟᱹᱱ ᱠᱚᱠᱚ ᱛᱟᱦᱮᱸ ᱠᱟᱱ, ᱩᱱᱠᱩ ᱦᱚᱸᱠᱚ ᱥᱮᱴᱮᱨ ᱞᱮᱱ ᱛᱟᱦᱮᱸᱫ᱾ ᱮᱥᱰᱤᱳ ᱥᱟᱶ ᱥᱮ ᱥᱤᱳ ᱥᱟᱞᱟᱜ ᱪᱮᱫ ᱞᱮᱠᱟ ᱜᱟᱞᱢᱟᱨᱟᱣ ᱦᱩᱭᱩᱜᱼᱟ, ᱥᱟᱱᱟᱢ ᱠᱟᱛᱷᱟ ᱜᱮᱠᱚ ᱥᱚᱫᱚᱨ ᱞᱮᱫ ᱛᱟᱦᱮᱸᱫ᱾ ᱟᱨ ᱵᱟᱱᱟᱨ ᱯᱟᱦᱴᱟ ᱠᱷᱚᱱ ᱜᱟᱞᱢᱟᱨᱟᱣ ᱛᱟᱞᱟᱛᱮ ᱠᱟᱹᱢᱤ ᱨᱮᱭᱟᱜ ᱠᱟᱛᱷᱟ, ᱴᱟᱠᱟ ᱯᱚᱭᱥᱟ ᱨᱮᱭᱟᱜ ᱠᱟᱛᱷᱟ, ᱠᱷᱟᱫᱟᱱ ᱨᱮᱭᱟᱜ ᱠᱟᱛᱷᱟ, ᱦᱚᱨ ᱰᱟᱦᱟᱨ ᱨᱮᱭᱟᱜ ᱠᱟᱛᱷᱟ ᱱᱟᱯᱟᱭ ᱥᱟᱹᱦᱤᱡ ᱠᱚ ᱥᱟᱵ ᱨᱟᱠᱟᱵ ᱞᱮᱫ ᱛᱮ ᱥᱮ ᱱᱤᱭᱟᱹ ᱛᱟᱭᱚᱢ ᱫᱟᱨᱟᱢ ᱥᱟᱱᱛᱟᱲ ᱦᱚᱲ ᱠᱚ ᱠᱟᱹᱢᱤ ᱠᱷᱚᱱ ᱵᱟᱝ ᱠᱚ ᱮᱲᱮᱜᱼᱟ, ᱚᱱᱠᱟᱱ ᱠᱟᱛᱷᱟ ᱦᱚᱸᱠᱚ ᱜᱟᱞᱢᱟᱨᱟᱣ ᱠᱮᱫ ᱛᱮ ᱡᱟᱦᱟᱸᱭ ᱠᱳᱢᱯᱟᱱᱤ ᱨᱮᱠᱚ ᱠᱟᱹᱢᱤ ᱠᱟᱱᱟ ᱥᱮ ᱠᱷᱟᱫᱟᱱ ᱨᱮᱠᱚ ᱠᱟᱹᱢᱤ ᱠᱟᱱᱟ, ᱩᱱᱠᱩ ᱫᱚ ᱟᱹᱰᱤ ᱨᱟᱹᱥᱠᱟᱹ ᱜᱮᱠᱚ ᱟᱴᱠᱟᱨ ᱠᱮᱫᱟ᱾ ᱤᱥᱴ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱫᱟᱜ ᱟᱱᱟᱴ ᱠᱷᱟᱹᱛᱤᱨ ᱛᱮ ᱢᱩᱥᱠᱤᱞ ᱨᱮᱠᱚ ᱯᱟᱲᱟᱣ ᱟᱠᱟᱱᱟ ᱟᱹᱛᱩ ᱨᱮᱱ ᱦᱚᱲ᱾ ᱟᱹᱛᱩ ᱨᱮᱱ ᱦᱚᱲᱟᱜ ᱞᱟᱹᱭ ᱠᱟᱱ ᱛᱟᱠᱚᱣᱟ ᱡᱮ ᱠᱚᱞ ᱢᱮᱱᱟᱜᱼᱟ, ᱫᱟᱜ ᱵᱟᱹᱱᱩᱜᱼᱟ, ᱯᱟᱭᱤᱯ ᱢᱮᱱᱟᱜ ᱨᱮᱦᱚᱸ ᱫᱟᱜ ᱵᱟᱹᱱᱩᱜ ᱟᱠᱟᱫᱟ᱾ ᱥᱚᱨᱠᱟᱨ ᱨᱮᱱ ᱦᱚᱲ ᱫᱟᱹᱵᱤ ᱥᱟᱠᱟᱢ ᱠᱚ ᱮᱢᱟᱣᱟᱠᱚ ᱠᱟᱱ ᱨᱮᱦᱚᱸ ᱦᱚᱲ ᱠᱚᱣᱟᱜ ᱫᱩᱠ ᱦᱟᱨᱠᱮᱛ ᱵᱟᱝ ᱠᱚ ᱧᱮᱞ ᱧᱟᱢ ᱫᱟᱲᱮᱭᱟᱜ ᱠᱟᱱᱟ ᱥᱮ ᱵᱟᱝ ᱠᱚ ᱵᱩᱡᱷᱟᱹᱣ ᱫᱟᱲᱮᱭᱟᱜ ᱠᱟᱱᱟ᱾ ᱚᱱᱟᱛᱮ ᱟᱰᱮ ᱴᱚᱞᱟ ᱨᱮᱱ ᱦᱚᱲ ᱠᱚ ᱡᱩᱢᱤᱫ ᱠᱟᱛᱮ ᱳᱰᱤᱥᱟ ᱯᱚᱱᱚᱛ ᱠᱚᱯᱛᱤᱯᱚᱫᱟ ᱵᱞᱚᱠ ᱨᱮᱭᱟᱜ ᱡᱟᱦᱟᱸ ᱵᱚᱲᱚ ᱵᱤᱥᱟᱞ ᱡᱤᱯᱤ ᱠᱚ ᱠᱩᱞᱩᱯ ᱮᱥᱮᱫ ᱟᱠᱟᱫᱟ ᱟᱨ ᱟᱹᱫᱤᱵᱟᱹᱥᱤ ᱜᱟᱛᱟᱠ ᱨᱮᱱ ᱦᱚᱲ ᱯᱚᱧᱪᱟᱭᱮᱛ ᱚᱯᱷᱤᱥ ᱠᱚ ᱮᱥᱮᱫ ᱟᱠᱟᱫ ᱠᱷᱟᱹᱛᱤᱨ ᱛᱮ ᱵᱟᱹᱠᱤ ᱦᱚᱲ ᱠᱚ ᱟᱫᱚ ᱱᱤᱛᱚᱜ ᱦᱚᱨᱚᱵᱚᱨᱚ ᱨᱮᱠᱚ ᱯᱟᱲᱟᱣ ᱟᱠᱟᱱᱟ᱾ ᱫᱟᱜ ᱟᱱᱟᱴ ᱠᱷᱟᱹᱛᱤᱨ ᱛᱮ ᱟᱛᱳ ᱨᱮᱱ ᱦᱚᱲ ᱟᱨ ᱟᱰᱮ ᱴᱚᱞᱟ ᱨᱮᱱ ᱦᱚᱲ ᱥᱟᱱᱟᱢ ᱠᱚ ᱥᱮᱸᱜᱮᱞ ᱥᱩᱥᱩᱨ ᱵᱟᱠ ᱟᱠᱟᱱᱟ᱾ ᱡᱟᱦᱟᱸᱭ ᱜᱮ ᱫᱟᱜ ᱨᱮᱭᱟᱜ ᱥᱚᱢᱚᱥᱥᱟ ᱢᱮᱴᱟᱣ ᱨᱮᱭᱟᱜ ᱠᱟᱛᱷᱟ ᱠᱚ ᱞᱟᱹᱭᱮᱫ ᱠᱟᱱᱟ, ᱩᱱᱠᱩ ᱜᱮᱠᱚ ᱛᱷᱟᱹᱠᱲᱟᱹᱣᱮᱫ ᱠᱚᱣᱟ᱾ ᱪᱮᱫᱟᱜ ᱥᱮ ᱟᱹᱰᱤ ᱟᱭᱢᱟ ᱫᱤᱱ ᱠᱷᱚᱱ ᱤᱱᱟᱹ ᱟᱰᱮ ᱴᱚᱞᱟ ᱨᱮᱫᱚ ᱥᱮ ᱤᱱᱟᱹ ᱟᱛᱳ ᱨᱮᱫᱚ ᱫᱟᱜ ᱨᱮᱭᱟᱜ ᱟᱱᱟᱴ ᱧᱮᱞᱚᱜ ᱠᱟᱱᱟ᱾ ᱢᱮᱱᱠᱷᱟᱱ ᱥᱚᱨᱠᱟᱨ ᱯᱟᱦᱴᱟ ᱨᱮᱱ ᱦᱚᱲ ᱟᱹᱰᱤ ᱟᱭᱢᱟ ᱫᱷᱚᱢ ᱫᱟᱜ ᱟᱱᱟᱴ ᱵᱟᱨᱮᱛᱮ ᱚᱞ ᱛᱚᱞ ᱠᱟᱛᱮᱫ ᱥᱮ ᱱᱤᱝᱠᱟ ᱛᱮᱦᱚᱸ ᱜᱟᱞᱢᱟᱨᱟᱣ ᱠᱟᱛᱮ ᱠᱚ ᱞᱟᱹᱭ ᱟᱠᱟᱫ ᱠᱚᱣᱟ, ᱢᱮᱱᱠᱷᱟᱱ ᱚᱠᱚᱭ ᱜᱮ ᱫᱟᱜ ᱨᱮᱭᱟᱜ ᱮᱴᱠᱮᱴᱚᱬᱮ ᱠᱷᱚᱱ ᱡᱮ ᱦᱚᱲ ᱡᱮᱠᱚ ᱵᱟᱧᱪᱟᱜᱼᱟ, ᱚᱱᱟ ᱥᱮᱫ ᱵᱟᱝ ᱠᱚ ᱢᱮᱫ ᱞᱩᱛᱩᱨᱮᱫ ᱠᱟᱱᱟ᱾ ᱡᱟᱦᱟᱸ ᱫᱚ ᱵᱟᱲᱟᱭᱚᱜ ᱠᱟᱱᱟ, ᱵᱤᱰᱤᱳ ᱚᱯᱷᱤᱥ ᱨᱮ, ᱯᱚᱧᱪᱟᱭᱮᱛ ᱨᱮ ᱚᱞ ᱛᱚᱞ ᱠᱟᱛᱮ ᱫᱚᱨᱠᱷᱟᱥ ᱦᱚᱸᱠᱚ ᱡᱚᱢᱟ ᱟᱠᱟᱫᱟ, ᱢᱮᱱᱠᱷᱟᱱ ᱠᱚᱨᱟᱣ ᱟᱠᱚ, ᱠᱚᱨᱟᱣ ᱟᱠᱚ ᱢᱮᱱ ᱠᱟᱛᱮ ᱦᱚᱲ ᱦᱚᱯᱚᱱ ᱫᱚᱠᱚ ᱛᱷᱟᱯᱤ ᱫᱚᱦᱚ ᱟᱠᱟᱫ ᱠᱚᱣᱟ᱾ ᱦᱚᱲ ᱦᱚᱯᱚᱱ ᱡᱟᱦᱟᱸ ᱛᱤᱱ ᱚᱠᱛᱚ ᱨᱮᱜᱮ ᱚᱯᱷᱤᱥ ᱟᱫᱟᱞᱚᱛ ᱠᱚ ᱪᱟᱞᱟᱣ ᱞᱮᱱᱠᱷᱟᱱ ᱩᱱᱠᱩ ᱫᱚ ᱪᱮᱫ ᱞᱮᱠᱟ ᱛᱮᱠᱚ ᱵᱩᱞᱟᱹᱣ ᱠᱚᱣᱟ, ᱚᱱᱟ ᱵᱩᱞᱟᱹᱣ ᱠᱟᱛᱮ ᱠᱚ ᱫᱚᱦᱚ ᱟᱠᱟᱫ ᱠᱚᱣᱟ᱾ ᱢᱮᱱᱠᱷᱟᱱ ᱱᱤᱛ ᱦᱟᱹᱵᱤᱡ ᱛᱮ ᱫᱟᱜ ᱨᱮᱭᱟᱜ ᱡᱟᱦᱟᱱ ᱥᱩᱨᱟᱦᱟ ᱫᱚ ᱵᱟᱝ ᱦᱩᱭ ᱟᱠᱟᱱᱟ᱾ ᱟᱞᱮ ᱞᱮ ᱪᱟᱹᱵᱤ ᱟᱠᱟᱫᱼᱟ ᱡᱮ ᱟᱞᱮ ᱥᱳᱞᱟᱨ ᱴᱮᱝᱠᱤ ᱵᱟᱹᱭᱥᱟᱹᱣ ᱠᱟᱛᱷᱟ, ᱛᱚ ᱫᱤᱱ ᱦᱤᱞᱳᱜ ᱜᱮᱠᱚ ᱮᱲᱮ ᱟᱹᱜᱩ ᱠᱮᱫ ᱞᱮᱭᱟ᱾ ᱟᱨ ᱱᱩᱭ ᱥᱚᱨᱯᱚᱧᱪ ᱦᱚᱸ ᱫᱤᱱ ᱜᱮ ᱮᱲᱮ ᱠᱮᱫ ᱞᱮᱭᱟ ᱡᱮ ᱱᱤᱱᱟᱹᱜ ᱫᱤᱱ ᱛᱤᱧ ᱵᱟᱹᱭᱥᱟᱹᱣ ᱟᱯᱮᱭᱟ, ᱞᱟᱹᱭ ᱠᱮᱫᱼᱟ ᱡᱮ 30 ᱛᱟᱹᱨᱤᱠᱷ ᱛᱮ ᱵᱟᱹᱭᱥᱟᱹᱣ ᱠᱟᱛᱷᱟ᱾ ᱚᱱᱟ ᱦᱚᱸ ᱯᱩᱨᱟᱹᱣ ᱟᱠᱟᱱᱟ ᱱᱤᱡ᱾ ᱤᱱᱟᱹ ᱯᱚᱨᱮ ᱞᱟᱹᱭ ᱠᱮᱫᱼᱟ 22 ᱫᱤᱱ ᱥᱚᱢᱚᱭ ᱤᱢᱟᱹᱧ ᱯᱮ, ᱚᱱᱟ ᱦᱚᱸ ᱯᱩᱨᱟᱹᱣ ᱟᱠᱟᱱᱟ ᱱᱤᱡ᱾ ᱛᱚ ᱫᱤᱱ ᱜᱮ ᱱᱚᱝᱠᱟ ᱮᱲᱮ ᱟᱹᱜᱩᱭᱮᱫ ᱞᱮᱭᱟ ᱱᱤᱡ, ᱵᱷᱳᱴ ᱢᱟᱞᱮ ᱮᱢᱟᱫ ᱫᱮᱭᱟ, ᱪᱮᱫ ᱛᱟᱭ ᱟᱡᱟᱜ ᱡᱮ ᱟᱞᱮ ᱱᱤᱱᱟᱹᱜ ᱫᱤᱱ ᱞᱮ ᱦᱚᱭᱨᱟᱱᱚᱜ ᱠᱟᱱᱟ, ᱪᱮᱫ ᱛᱟᱭ ᱟᱡᱟᱜ ᱢᱮᱱ ᱫᱚ ᱴᱳᱴᱟᱞ ᱵᱟᱭ ᱵᱟᱹᱭᱥᱟᱹᱣ ᱞᱮ ᱠᱟᱱᱟ, ᱪᱮᱫ ᱠᱷᱟᱹᱛᱤᱨ? ᱵᱷᱳᱴ ᱢᱟᱞᱮ ᱮᱢ ᱠᱟᱣᱫᱮᱭᱟ᱾ ᱪᱮᱫ ᱪᱤᱱᱦᱟᱹ ᱨᱮ ᱵᱷᱳᱴ ᱯᱮ ᱮᱢᱟᱫᱮ ᱛᱟᱦᱮᱸᱫ? ᱵᱷᱳᱴ ᱞᱮ ᱮᱢ ᱠᱟᱣᱫᱮᱭᱟ ᱥᱩᱨᱡᱚ ᱪᱤᱱᱦᱟᱹ ᱨᱮ᱾ ᱥᱩᱨᱡᱚ, ᱪᱟᱸᱫᱚ ᱪᱤᱱᱦᱟᱹ ᱨᱮ᱾ ᱪᱟᱸᱫᱚ ᱪᱤᱱᱦᱟᱹ ᱨᱮ᱾ ᱮᱱ ᱨᱮᱦᱚᱸ ᱮᱲᱮ ᱠᱮᱫ ᱯᱮᱭᱟ᱾ ᱮᱱ ᱨᱮᱦᱚᱸ ᱮᱲᱮ ᱠᱮᱫ ᱞᱮᱭᱟ᱾ ᱟᱪᱪᱷᱟ, ᱛᱤᱱᱟᱹᱜ ᱜᱷᱟᱹᱲᱤᱡ ᱯᱮ ᱫᱩᱲᱩᱵᱼᱟ ᱱᱚᱰᱮ ᱥᱚᱨᱠᱟᱨ ᱵᱟᱭ ᱟᱸᱡᱚᱢ? ᱛᱤᱱ ᱵᱷᱳᱨ ᱟᱡ ᱵᱟᱭ ᱵᱟᱹᱭᱥᱟᱹᱣ ᱟᱞᱮᱭᱟ, ᱩᱱ ᱵᱷᱳᱨ ᱟᱞᱮ ᱱᱚᱰᱮ ᱞᱮ ᱫᱩᱲᱩᱵ ᱠᱚᱜ ᱜᱮᱭᱟ, ᱱᱚᱣᱟ ᱯᱚᱧᱪᱟᱭᱮᱛ ᱞᱮ ᱪᱟᱹᱵᱤᱭᱟ, ᱟᱨ ᱫᱩᱲᱩᱵ ᱟᱞᱮ ᱱᱚᱰᱮ ᱱᱚᱣᱟ ᱥᱤᱛᱩᱝ ᱨᱮ ᱩᱢᱩᱞ ᱨᱮ ᱱᱚᱰᱮ ᱞᱮ ᱫᱩᱲᱩᱵ ᱠᱚᱜᱼᱟ, ᱡᱚᱛᱚ ᱴᱚᱞᱟ ᱥᱟᱨᱟ ᱦᱚᱲ ᱞᱮ ᱫᱩᱲᱩᱵᱼᱟ᱾ ᱦᱚᱲ ᱠᱚᱣᱟᱜ ᱠᱟᱛᱷᱟ ᱨᱮ ᱵᱟᱲᱟᱭᱚᱜ ᱠᱟᱱᱟ, ᱦᱚᱲ ᱦᱚᱯᱚᱱ ᱫᱚ ᱚᱯᱷᱤᱥ ᱨᱮ ᱪᱟᱞᱟᱣ ᱠᱟᱛᱮ ᱟᱹᱰᱤ ᱟᱭᱢᱟ ᱞᱮᱠᱟᱱᱟᱜ ᱠᱟᱜᱚᱡᱽ ᱥᱟᱠᱟᱢ ᱠᱚ ᱫᱟᱹᱠᱷᱤᱞ ᱟᱠᱟᱫᱟ, ᱫᱟᱜ ᱡᱟᱛᱮ ᱟᱹᱰᱤ ᱩᱥᱟᱹᱨᱟ ᱟᱛᱳ ᱨᱮᱱ ᱦᱚᱲ ᱠᱚ ᱧᱟᱢ ᱢᱟ, ᱫᱟᱜ ᱠᱚᱥᱴᱚ ᱟᱞᱚ ᱛᱟᱦᱮᱱ ᱢᱟ, ᱚᱱᱟ ᱠᱚ ᱠᱟᱜᱚᱡᱽ ᱥᱟᱠᱟᱢ ᱮᱢ ᱠᱟᱛᱮ ᱥᱚᱨᱠᱟᱨ ᱯᱟᱦᱴᱟ ᱨᱮᱱ ᱦᱚᱲ ᱦᱚᱸ ᱯᱟᱭᱤᱯ ᱞᱟᱭᱤᱱ ᱠᱚ ᱵᱟᱹᱭᱥᱟᱹᱣ ᱞᱮᱫ ᱛᱟᱦᱮᱸᱫ᱾ ᱢᱮᱱᱠᱷᱟᱱ ᱢᱤᱫ ᱵᱟᱨ ᱫᱤᱱ ᱦᱚᱸ ᱚᱱᱟ ᱯᱟᱭᱤᱯ ᱞᱟᱭᱤᱱ ᱨᱮᱫᱚ ᱫᱟᱜ ᱫᱚ ᱵᱟᱝ ᱦᱮᱡ ᱞᱮᱱᱟ᱾ ᱟᱛᱳ ᱨᱮᱭᱟᱜ ᱴᱤᱭᱩᱵᱚᱭᱮᱞ ᱥᱮ ᱠᱚᱞ ᱢᱟ ᱠᱷᱟᱨᱟᱯ ᱟᱠᱟᱱ ᱜᱮ, ᱯᱟᱭᱤᱯ ᱞᱟᱭᱤᱱ ᱨᱮᱦᱚᱸ ᱫᱟᱜ ᱵᱟᱹᱱᱩᱜᱼᱟ᱾ ᱚᱱᱟ ᱠᱷᱟᱹᱛᱤᱨ ᱛᱮ ᱦᱚᱲ ᱫᱚ ᱫᱟᱜ ᱟᱱᱟᱴ ᱨᱮᱠᱚ ᱯᱟᱲᱟᱣ ᱟᱠᱟᱱᱟ᱾ ᱱᱚᱣᱟ ᱫᱟᱜ ᱟᱱᱟᱴ ᱨᱮᱭᱟᱜ ᱠᱟᱛᱷᱟ ᱜᱮ ᱚᱯᱷᱤᱥ ᱟᱫᱟᱞᱚᱛ ᱛᱮᱠᱚ ᱪᱟᱞᱟᱣ ᱞᱮᱱᱠᱷᱟᱱ ᱦᱚᱲ ᱠᱚᱫᱚ ᱠᱷᱟᱹᱞᱤ ᱠᱚ ᱵᱩᱞᱟᱹᱣᱮᱫ ᱠᱚᱣᱟ ᱟᱨ ᱠᱚ ᱡᱷᱩᱞᱟᱹᱣ ᱠᱟᱠᱚ ᱠᱟᱱᱟ᱾ ᱢᱮᱱᱠᱷᱟᱱ ᱚᱠᱟᱴᱟᱜ ᱥᱚᱢᱚᱥᱥᱟ ᱠᱟᱱᱟ, ᱚᱱᱟ ᱥᱮᱫ ᱫᱚ ᱱᱟᱥᱮ ᱦᱚᱸ ᱵᱟᱝ ᱠᱚ ᱢᱮᱫ ᱞᱩᱛᱩᱨᱮᱫ ᱠᱟᱱᱟ᱾ ᱯᱚᱧᱪᱟᱭᱮᱛ ᱥᱟᱢᱟᱝ ᱨᱮ ᱫᱩᱲᱩᱵ ᱨᱮᱱᱟᱜ ᱠᱟᱨᱚᱱ ᱫᱚ ᱦᱩᱭᱩᱜ ᱠᱟᱱᱟ ᱡᱮ ᱟᱞᱮ ᱵᱟᱠᱷᱨᱟ ᱥᱮᱞᱚ ᱥᱳᱞᱟᱨ ᱢᱤᱫᱴᱟᱝ ᱦᱮᱡ ᱞᱮᱱ ᱛᱟᱵᱚᱱᱟ, ᱵᱮᱴᱨᱤ ᱥᱮᱞᱚ ᱥᱳᱞᱟᱨ ᱦᱮᱡ ᱞᱮᱱᱟ, ᱴᱟᱝᱠᱤ ᱦᱮᱡ ᱞᱮᱱ ᱛᱟᱵᱚᱱᱟ᱾ ᱚᱱᱟ ᱫᱚ ᱚᱠᱟ ᱥᱮᱱ ᱨᱮᱪᱚ ᱠᱚ ᱵᱟᱹᱭᱥᱟᱹᱣ ᱠᱟᱜᱼᱟ, ᱚᱱᱟ ᱦᱚᱸ ᱵᱟᱞᱮ ᱵᱟᱰᱟᱭ ᱠᱟᱱᱟ᱾ 2 ᱥᱮᱨᱢᱟ ᱦᱩᱭᱱᱟ ᱮᱯᱨᱩᱵᱷᱟᱞ ᱠᱟᱛᱮ ᱦᱮᱡ ᱟᱠᱟᱱᱟ, ᱛᱚ ᱱᱤᱛ ᱯᱚᱨᱡᱚᱱᱛᱚ ᱦᱚᱸ ᱵᱟᱠᱚ ᱵᱟᱹᱭᱥᱟᱹᱣ ᱟᱞᱮ ᱠᱟᱱᱟ᱾ ᱚᱱᱟ ᱞᱟᱹᱜᱤᱫ ᱛᱮ ᱟᱞᱮ 24/3 ᱨᱮ ᱦᱩᱭᱩᱜ ᱠᱟᱱᱟ ᱟᱵᱚ ᱯᱨᱚᱥᱟᱥᱚᱱᱤᱠ ᱠᱚᱞᱮ ᱡᱚᱲᱟᱣ ᱠᱚᱣᱟ ᱞᱮ ᱛᱟᱦᱚᱸ᱾ ᱤᱱᱟᱹ ᱯᱚᱨᱮ ᱵᱟᱠᱚ ᱟᱸᱡᱚᱢ ᱞᱮᱫ ᱠᱷᱟᱹᱛᱤᱨ ᱛᱮ ᱢᱤᱫ ᱡᱚᱠᱷᱟ ᱦᱮᱡ ᱞᱮᱱᱟᱞᱮ ᱯᱚᱧᱪᱟᱭᱮᱛ ᱚᱯᱷᱤᱥ ᱨᱮ, ᱟᱞᱮ ᱯᱨᱚᱛᱤᱥᱨᱩᱛᱤ ᱠᱚ ᱮᱢᱟᱫ ᱞᱮᱭᱟ ᱛᱟᱦᱚᱸ 30/4 ᱛᱮᱠᱚ ᱟᱞᱮ ᱠᱚ ᱯᱷᱤᱴᱤᱝ ᱟᱞᱮᱭᱟ ᱠᱚ ᱢᱮᱱᱛᱮ, 30/4 ᱥᱩᱫᱷᱟᱹ ᱵᱟᱠᱚ ᱯᱷᱤᱴᱤᱝ ᱟᱫ ᱞᱮᱭᱟ ᱠᱚ᱾ ᱵᱟᱠᱚ ᱯᱷᱤᱴᱤᱝ ᱤᱫᱤ ᱠᱟᱛᱮ ᱟᱞᱮ ᱥᱚᱨᱯᱚᱧᱪ ᱠᱚᱛᱮ ᱟᱨᱟᱢᱵᱷᱚ ᱠᱚᱨᱮ ᱠᱚᱞᱮᱠᱴᱚᱨ ᱯᱚᱨᱡᱚᱱᱛᱚ ᱚᱞ ᱠᱟᱛᱮ ᱞᱮ ᱮᱢᱟᱫ ᱠᱚᱣᱟᱞᱮ᱾ 15 ᱫᱤᱱ ᱴᱟᱭᱤᱢ ᱞᱮ ᱮᱢᱟᱫ ᱠᱚᱣᱟ, 15 ᱫᱤᱱ ᱦᱚᱸ ᱪᱟᱞᱟᱣᱮᱱᱟ᱾ ᱤᱱᱟᱹ ᱯᱚᱨᱮ ᱥᱚᱨᱯᱚᱧᱪ ᱱᱤᱡᱮ ᱪᱟᱞᱟᱣ ᱠᱟᱛᱮ ᱟᱨᱦᱚᱸ ᱞᱟᱹᱭ ᱦᱚᱴᱚ ᱠᱟᱫᱟᱭ ᱡᱮ ᱟᱵᱚ 22 ᱫᱤᱱ ᱴᱟᱭᱤᱢ ᱮᱢᱟᱹᱧ ᱯᱮ᱾ ᱚᱱᱟ 22 ᱫᱤᱱ ᱦᱚᱸ ᱯᱩᱨᱚᱱ ᱮᱱᱟ, ᱵᱟᱠᱚ ᱵᱟᱹᱭᱥᱟᱹᱣᱮᱫ ᱠᱷᱟᱹᱛᱤᱨ ᱛᱮ ᱛᱮᱦᱮᱧ ᱫᱚ ᱱᱚᱣᱟ ᱟᱞᱮ ᱯᱚᱧᱪᱟᱭᱮᱛ ᱚᱯᱷᱤᱥ ᱞᱮ ᱦᱩᱭᱩᱜ ᱠᱟᱱᱟ ᱪᱟᱹᱵᱤ ᱜᱟᱞᱢᱟᱨᱟᱣ ᱠᱟᱛᱮ ᱞᱮ, ᱟᱞᱮ ᱠᱚᱲᱟ ᱠᱚ ᱠᱩᱲᱤ ᱠᱚ ᱡᱚᱴᱟᱣ ᱦᱮᱡ ᱠᱟᱛᱮ ᱞᱮ ᱫᱩᱲᱩᱵ ᱟᱠᱟᱱᱟ ᱞᱮ, ᱠᱳᱭᱯᱷᱚᱛ ᱞᱮ ᱠᱚᱭ ᱠᱟᱱᱟ᱾ ᱥᱚᱨᱠᱟᱨ ᱵᱟᱭ ᱟᱸᱡᱚᱢ ᱠᱷᱟᱱ ᱜᱚᱢᱠᱮ? ᱥᱚᱨᱠᱟᱨ ᱡᱩᱫᱤ ᱵᱟᱭ ᱟᱸᱡᱚᱢ ᱠᱷᱟᱱ ᱫᱚ ᱱᱚᱣᱟ ᱫᱚ ᱟᱵᱚ ᱫᱚ ᱯᱚᱧᱪᱟᱭᱮᱛ ᱚᱯᱷᱤᱥ ᱠᱟᱨᱡᱟᱞᱚᱭ ᱢᱟ ᱚᱱᱤᱨᱫᱤᱥᱴᱚ ᱫᱤᱱ ᱞᱟᱹᱜᱤᱫ ᱵᱚᱱᱫᱚᱜ ᱞᱟᱹᱜᱤᱫ ᱛᱮ ᱢᱮᱱ ᱟᱠᱟᱱᱟ, ᱚᱱᱟ ᱞᱟᱹᱜᱤᱫ ᱛᱮ ᱪᱟᱹᱵᱤ ᱟᱠᱟᱱᱟ᱾ ᱛᱮᱦᱮᱧ ᱠᱷᱚᱱᱟᱜ ᱪᱟᱹᱵᱤ ᱨᱮᱜᱮ ᱛᱟᱦᱮᱸᱭᱮᱱᱟ ᱡᱮᱛᱮ ᱯᱚᱨᱡᱚᱱᱛᱚ ᱚᱸᱰᱮ ᱵᱟᱠᱚ ᱵᱟᱹᱭᱥᱟᱹᱣ ᱟᱞᱮᱭᱟ ᱠᱚ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱟᱹᱰᱤ ᱟᱭᱢᱟ ᱫᱤᱱ ᱠᱷᱚᱱ ᱱᱚᱝᱠᱟ ᱵᱩᱞᱟᱹᱣ ᱵᱩᱞᱟᱹᱣ ᱛᱮᱠᱚ ᱡᱷᱩᱞᱟᱹᱣ ᱟᱹᱜᱩ ᱟᱠᱟᱫ ᱠᱚ ᱠᱷᱟᱱ ᱱᱤᱛ ᱫᱚ ᱤᱱᱟᱹ ᱟᱰᱮ ᱴᱚᱞᱟ ᱨᱮᱱ ᱦᱚᱲ ᱥᱮᱸᱜᱮᱞ ᱥᱩᱥᱩᱨ ᱵᱟᱠ ᱞᱮᱠᱟ ᱠᱚ ᱨᱟᱹᱜᱤ ᱟᱠᱟᱱᱟ, ᱡᱟᱦᱟᱸ ᱫᱚ ᱩᱰᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱠᱟᱯᱛᱤᱯᱟᱫᱟ ᱵᱞᱚᱠ ᱨᱮ ᱢᱮᱱᱟᱜ ᱟᱠᱟᱫ ᱵᱳᱰᱳ ᱵᱤᱥᱣᱟᱲ ᱡᱤᱯᱤ, ᱚᱱᱟ ᱡᱤᱯᱤ ᱴᱚᱴᱷᱟ ᱨᱮᱱ ᱥᱟᱱᱛᱟᱲ ᱦᱚᱲ ᱠᱚ᱾ ᱦᱚᱲ ᱠᱚᱣᱟᱜ ᱞᱟᱹᱭ, ᱡᱟᱦᱟᱸ ᱛᱤᱱ ᱵᱷᱳᱨ ᱥᱚᱨᱠᱟᱨ ᱯᱟᱦᱴᱟ ᱠᱷᱚᱱ ᱥᱮ ᱯᱚᱧᱪᱟᱭᱮᱛ ᱨᱮᱱ ᱟᱹᱜᱩᱣᱟᱹᱱ ᱠᱚ ᱟᱠᱚᱣᱟᱜ ᱚᱱᱟ ᱫᱟᱜ ᱨᱮᱭᱟᱜ ᱵᱟᱝ ᱠᱚ ᱵᱮᱵᱚᱥᱛᱷᱟᱭᱟ, ᱩᱱ ᱵᱷᱳᱨ ᱩᱱᱠᱩ ᱫᱚ ᱚᱱᱟ ᱯᱚᱧᱪᱟᱭᱮᱛ ᱚᱯᱷᱤᱥ ᱵᱟᱝ ᱠᱚ ᱡᱷᱤᱡᱟ, ᱠᱩᱞᱩᱯ ᱮᱥᱮᱫ ᱜᱮᱠᱚ ᱫᱚᱦᱚᱭᱟ᱾ ᱵᱤᱨᱩᱫᱷ ᱥᱚᱫᱚᱨ ᱦᱚᱲ ᱠᱚᱫᱚ ᱯᱚᱧᱪᱟᱭᱮᱛ ᱚᱯᱷᱤᱥ ᱠᱩᱞᱩᱯ ᱮᱥᱮᱫ ᱠᱟᱛᱮᱫ ᱚᱸᱰᱮ ᱜᱮᱠᱚ ᱫᱩᱲᱩᱵ ᱟᱠᱟᱱᱟ ᱟᱨ ᱦᱚᱲ ᱵᱩᱡᱷᱟᱹᱣ ᱠᱚ ᱦᱮᱡ ᱞᱮᱱᱠᱷᱟᱱ ᱩᱱᱠᱩ ᱦᱚᱸ ᱨᱟᱹᱜᱤ ᱠᱚ ᱥᱚᱫᱚᱨ ᱠᱚ ᱠᱟᱱᱟ᱾ ᱪᱮᱫᱟᱜ ᱥᱮ ᱡᱟᱦᱟᱸ ᱞᱮᱠᱟ ᱩᱱᱠᱩ ᱫᱟᱜ ᱟᱱᱟᱴ ᱨᱮ ᱢᱮᱱᱟᱜ ᱟᱠᱟᱫ ᱠᱚᱣᱟ, ᱚᱱᱠᱟ ᱫᱚ ᱮᱴᱟᱜ ᱟᱛᱳ ᱨᱮᱱ ᱦᱚᱲ ᱵᱟᱹᱱᱩᱜ ᱟᱠᱟᱫ ᱠᱚᱣᱟ᱾ ᱫᱟᱜ ᱨᱮᱭᱟᱜ ᱥᱚᱢᱚᱥᱥᱟ ᱩᱱᱠᱩᱣᱟᱜ ᱥᱮ ᱮᱴᱠᱮᱴᱚᱬᱮ ᱵᱟᱝ ᱥᱟᱦᱟ ᱞᱮᱱᱠᱷᱟᱱ ᱩᱱᱠᱩ ᱫᱚ ᱯᱚᱧᱪᱟᱭᱮᱛ ᱚᱯᱷᱤᱥ ᱵᱟᱝ ᱠᱚ ᱡᱷᱤᱡᱟ, ᱱᱚᱣᱟ ᱠᱟᱛᱷᱟ ᱜᱮᱠᱚ ᱞᱟᱹᱭ ᱟᱠᱟᱫᱟ᱾ ᱩᱲᱤᱥᱥᱟ ᱠᱷᱚᱱ ᱡᱚᱜᱽᱫᱤᱥ ᱢᱩᱨᱢᱩᱣᱟᱜ ᱨᱤᱯᱳᱨᱴ, ᱴᱨᱟᱭᱤᱵᱽ ᱴᱤᱵᱷᱤ᱾ ᱡᱟᱦᱮᱨ ᱜᱟᱲ ᱨᱮ ᱵᱚᱸᱜᱟ ᱵᱩᱨᱩ ᱠᱟᱛᱮ ᱡᱟᱦᱮᱨ ᱨᱮᱭᱟᱜ ᱪᱷᱩᱛ ᱠᱚ ᱯᱷᱮᱰᱟᱣ ᱠᱮᱫᱟ᱾ ᱟᱨ ᱱᱚᱣᱟ ᱪᱤᱛᱟᱹᱨ ᱫᱚ ᱧᱮᱞ ᱧᱟᱢ ᱟᱠᱟᱱᱟ ᱡᱷᱟᱲᱜᱨᱟᱢ ᱦᱚᱱᱚᱛ ᱡᱟᱢᱵᱚᱱᱤ ᱵᱞᱚᱠ ᱨᱮᱭᱟᱜ ᱠᱩᱠᱩᱨᱢᱩᱲᱤ ᱠᱷᱟᱲᱤᱭᱟᱜᱷᱩᱴᱩ ᱡᱟᱦᱮᱨ ᱜᱟᱲ ᱨᱮ᱾ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ ᱡᱮ ᱵᱟᱝᱢᱟ ᱚᱱᱟ ᱡᱟᱦᱮᱨ ᱜᱟᱲ ᱫᱚ ᱫᱤᱠᱩ ᱠᱚ ᱪᱷᱩᱛ ᱟᱠᱟᱫ ᱛᱟᱦᱮᱸᱫ ᱟᱨ ᱚᱱᱟ ᱞᱟᱹᱜᱤᱫ ᱛᱮ ᱟᱰᱮ ᱴᱚᱞᱟ ᱨᱮᱱ ᱦᱚᱲ ᱢᱤᱫ ᱥᱟᱶᱛᱮ ᱢᱮᱥᱟ ᱠᱟᱛᱮ ᱩᱱᱠᱩ ᱠᱚ ᱵᱚᱸᱜᱟ ᱵᱩᱨᱩ ᱠᱮᱜᱼᱟ ᱟᱨ ᱤᱱᱟᱹ ᱛᱟᱭᱚᱢ ᱡᱟᱦᱮᱨ ᱜᱟᱲ ᱨᱮ ᱫᱩᱲᱩᱵ ᱠᱟᱛᱮ ᱥᱟᱱᱟᱢ ᱞᱮᱠᱟᱱᱟᱜ ᱠᱟᱛᱷᱟ ᱠᱚ ᱜᱟᱞᱢᱟᱨᱟᱣ ᱜᱚᱴᱟ ᱠᱮᱜᱼᱟ᱾ ᱡᱷᱟᱲᱜᱨᱟᱢ ᱡᱮᱞᱟ ᱡᱟᱢᱵᱚᱱᱤ ᱵᱞᱚᱠ ᱠᱩᱠᱩᱲᱢᱩᱲᱤ ᱠᱷᱟᱹᱨᱟᱹᱭ ᱜᱷᱩᱴᱩ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱚᱱᱟ ᱠᱷᱟᱹᱨᱟᱹᱭ ᱜᱷᱩᱴᱩ ᱡᱟᱦᱮᱨ ᱛᱷᱟᱱ ᱨᱮ ᱟᱛᱳ ᱦᱚᱲ ᱥᱟᱶ ᱥᱟᱶᱛᱮ ᱥᱩᱨ ᱥᱩᱯᱩᱨ ᱯᱩᱲᱥᱤ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱨᱮᱱ ᱟᱭᱢᱟ ᱜᱟᱹᱠᱷᱩᱲᱟᱱ ᱠᱚ ᱥᱮᱴᱮᱨ ᱟᱠᱟᱱᱟ᱾ ᱫᱮᱞᱟᱵᱚᱱ ᱛᱚᱵᱮ ᱚᱱᱟ ᱪᱮᱫ ᱠᱷᱟᱹᱛᱤᱨ ᱥᱮᱴᱮᱨ ᱟᱠᱟᱱᱟ ᱠᱚ ᱟᱨ ᱪᱮᱫ ᱜᱮ ᱵᱟᱝ ᱦᱩᱭᱩᱜ ᱠᱟᱱᱟ ᱚᱱᱟᱨᱮ, ᱚᱱᱟ ᱨᱮᱱᱟᱜ ᱟᱹᱦᱤ ᱵᱟᱹᱦᱤ ᱜᱮ ᱫᱮᱞᱟᱵᱚᱱ ᱧᱮᱞ ᱥᱟᱸᱜᱮ ᱞᱮᱜᱮ᱾ ᱫᱩ ᱫᱮᱞᱟ ᱠᱟᱜ ᱠᱚᱣᱟᱞᱤᱧ ᱱᱤᱭᱟᱹ ᱠᱷᱟᱹᱛᱤᱨ ᱜᱮ ᱡᱮ ᱟᱞᱮ ᱡᱟᱦᱮᱨ ᱜᱟᱲ, ᱟᱞᱮᱭᱟᱜ ᱡᱟᱦᱮᱨ ᱜᱟᱲ ᱪᱷᱟᱹᱛᱤᱠ ᱡᱟᱹᱛᱤ ᱠᱚ ᱞᱮᱵᱮᱫ ᱞᱚᱴᱚᱢ ᱞᱮᱫ ᱛᱟᱞᱮᱭᱟ, ᱨᱟᱹᱯᱩᱫ ᱞᱮᱫ ᱛᱟᱞᱮᱭᱟ ᱠᱚ᱾ ᱛᱟᱦᱚᱞᱮ ᱱᱚᱣᱟ ᱨᱟᱹᱯᱩᱫ ᱵᱟᱠᱷᱨᱟ ᱛᱮ ᱡᱮᱦᱮᱛᱩ ᱪᱷᱩᱸᱛ ᱟᱠᱟᱱ ᱛᱟᱞᱮᱭᱟ, ᱚᱱᱟ ᱪᱷᱩᱸᱛ ᱯᱷᱮᱲᱟᱣ ᱞᱟᱹᱜᱤᱫ ᱛᱮ ᱵᱚᱸᱜᱟ ᱵᱩᱨᱩ ᱪᱮᱛᱟᱱ ᱛᱮᱜᱮ ᱱᱚᱣᱟ ᱪᱷᱩᱸᱛ ᱯᱷᱮᱲᱟᱣ ᱠᱟᱹᱢᱤ ᱦᱚᱨᱟ ᱞᱮ ᱥᱟᱵ ᱞᱮᱜᱼᱟ᱾ ᱟᱫᱚ ᱱᱚᱣᱟ ᱠᱟᱹᱢᱤ ᱦᱚᱨᱟ ᱫᱚ ᱟᱹᱰᱤ ᱨᱟᱹᱥᱠᱟᱹ ᱥᱟᱞᱟᱜ ᱜᱮ ᱦᱩᱭ ᱠᱟᱱᱟ, ᱡᱮ ᱴᱟᱢᱟᱠ ᱛᱩᱢᱫᱟᱜ ᱡᱷᱟᱹᱭ ᱠᱚᱨᱛᱟᱞ ᱟᱛᱮ ᱜᱮ ᱱᱚᱣᱟ ᱫᱚ ᱠᱚᱨᱟᱣ ᱦᱩᱭ ᱠᱟᱱᱟ᱾ ᱟᱨ ᱥᱟᱫᱚᱢ ᱪᱟᱛᱚᱢ ᱠᱚ ᱟᱛᱮ ᱜᱮ ᱱᱚᱣᱟ ᱫᱚ ᱠᱟᱹᱢᱤ ᱦᱚᱨᱟ ᱫᱚ ᱟᱹᱰᱤ ᱵᱷᱟᱜᱮ ᱛᱮᱜᱮ ᱦᱩᱭ ᱠᱟᱱᱟ᱾ ᱟᱨ ᱩᱱᱠᱩ ᱥᱟᱫᱚᱢ ᱪᱟᱛᱚᱢ ᱦᱚᱸᱠᱚ ᱞᱟᱹᱭ ᱠᱟᱜᱼᱟ ᱡᱮ ᱵᱟᱝᱟ, ᱟᱞᱮ ᱟᱹᱰᱤ ᱨᱟᱹᱥᱠᱟᱹ ᱞᱮ ᱵᱩᱡᱷᱟᱹᱣ ᱠᱟᱜᱼᱟ, ᱟᱹᱰᱤ ᱢᱚᱡᱽ ᱞᱮ ᱵᱩᱡᱷᱟᱹᱣ ᱠᱟᱜᱼᱟ᱾ ᱟᱨ ᱱᱚᱣᱟ ᱠᱚ ᱟᱨᱚ ᱠᱟᱹᱢᱤ ᱟᱛᱟᱝ ᱯᱚᱨᱮᱛᱮ ᱟᱨᱠᱤ, ᱯᱚᱨᱮ ᱠᱷᱩᱵ ᱵᱷᱟᱜᱮ ᱛᱮ ᱟᱨᱚ ᱩᱱᱠᱩ ᱠᱚ ᱧᱮᱞ ᱥᱟᱢᱴᱟᱣ ᱛᱟᱵᱚᱱᱟ, ᱱᱚᱣᱟ ᱠᱚᱜᱮ ᱟᱵᱚ ᱴᱷᱮᱱᱤᱧ ᱞᱟᱹᱭ ᱦᱚᱪᱚᱭᱮᱫᱼᱟ ᱟᱨᱠᱤ᱾ ᱛᱮᱦᱮᱧ ᱫᱚ ᱱᱚᱰᱮ ᱠᱷᱟᱹᱨᱟᱹᱭ ᱜᱷᱩᱴᱩ ᱢᱟᱹᱡᱷᱤ ᱵᱟᱵᱟ ᱥᱮ ᱱᱟᱭᱠᱮ ᱵᱟᱵᱟ ᱟᱫᱮᱛᱮ ᱫᱮᱥ ᱫᱤᱥᱚᱢ ᱦᱚᱲᱮ ᱱᱮᱣᱛᱟ ᱞᱮᱫ ᱠᱚᱣᱟ ᱟᱭᱟᱜ ᱵᱚᱸᱜᱟ ᱵᱩᱨᱩ, ᱡᱟᱦᱟᱸ ᱫᱚ ᱡᱟᱦᱮᱨ ᱜᱟᱲ ᱪᱷᱩᱛ ᱵᱩᱠᱩᱞ ᱞᱮᱱ ᱛᱟᱭᱟ, ᱚᱱᱟ ᱠᱷᱟᱹᱛᱤᱨ ᱛᱮᱦᱮᱧ ᱯᱷᱮᱲᱟᱣ ᱠᱟᱹᱢᱤ ᱥᱟᱨ ᱥᱟᱹᱜᱩᱱ ᱦᱩᱭᱱᱟ᱾ ᱛᱮᱦᱮᱧ ᱫᱚ ᱟᱵᱚᱣᱟᱜ ᱡᱟᱦᱮᱨ ᱜᱟᱲ ᱢᱮᱱᱫᱚ ᱡᱟᱦᱟᱸ ᱟᱵᱚᱣᱟᱜ ᱡᱟᱦᱮᱨ ᱡᱟᱱᱛᱷᱟᱲ ᱵᱚᱱ ᱢᱮᱛᱟᱜ ᱠᱟᱱᱟ, ᱚᱱᱟ ᱡᱟᱦᱮᱨ ᱡᱟᱱᱛᱷᱟᱲ ᱨᱮ ᱮᱴᱟᱜ ᱪᱷᱟᱹᱛᱤᱠ ᱠᱚ ᱢᱮᱱᱫᱚ ᱛᱩᱲᱩᱠ ᱠᱚ ᱟᱵᱚᱣᱟᱜ ᱚᱱᱟ ᱵᱚᱸᱜᱟ ᱵᱷᱤᱴᱟᱹ ᱠᱚ ᱞᱮᱵᱮᱫ ᱯᱟᱨᱚᱢ ᱞᱮᱫᱟ ᱥᱮ ᱢᱤᱫ ᱵᱟᱨ ᱠᱟᱹᱴᱤᱡ ᱠᱚ ᱠᱷᱚᱭ ᱠᱷᱚᱛᱤ ᱞᱮᱫᱟ, ᱚᱱᱟ ᱞᱮᱠᱟᱛᱮ ᱛᱮᱦᱮᱧ ᱵᱚᱱ ᱵᱚᱸᱜᱟ ᱵᱩᱨᱩ ᱠᱮᱫᱟ ᱥᱮ ᱪᱷᱩᱛ ᱵᱚᱱ ᱯᱷᱮᱲᱟᱣ ᱠᱮᱫᱟ᱾ ᱪᱷᱩᱛ ᱫᱚ ᱯᱷᱮᱲᱟᱣ ᱮᱱᱟ, ᱠᱷᱚᱭ ᱠᱷᱚᱛᱤ ᱦᱩᱭ ᱞᱮᱱ ᱫᱚ ᱚᱱᱟ ᱫᱚ ᱛᱤᱱᱟᱹᱜ ᱫᱷᱟᱹᱵᱤᱡ? ᱡᱟᱦᱟᱸ ᱠᱷᱚᱭ ᱠᱷᱚᱛᱤ ᱦᱩᱭ ᱞᱮᱱᱟ ᱚᱱᱟ ᱫᱚ ᱛᱮᱦᱮᱧ ᱮᱠᱫᱚᱢ ᱯᱩᱥᱴᱟᱹ ᱯᱩᱥᱴᱤ ᱫᱤᱥᱚᱢ ᱦᱚᱲ ᱥᱟᱢᱟᱝ ᱨᱮ ᱮᱰᱤᱥᱚᱱᱟᱞ ᱮᱥᱯᱤ ᱞᱮ ᱯᱷᱳᱱ ᱟᱫᱮᱭᱟ᱾ ᱩᱱᱤ ᱚᱱᱠᱟ ᱨᱚᱠᱚᱢ ᱢᱤᱫᱴᱟᱝ ᱥᱴᱮᱴᱢᱮᱱᱴ ᱮ ᱮᱢ ᱠᱮᱫᱟ, ᱜᱟᱯᱟ ᱵᱟᱝᱠᱷᱟᱱ ᱢᱮᱭᱟᱝ ᱠᱷᱚᱱ ᱱᱚᱰᱮᱱᱟᱜ ᱠᱟᱹᱢᱤ, ᱡᱟᱦᱮᱨ ᱛᱷᱟᱱ ᱨᱮᱱᱟᱜ ᱠᱟᱹᱢᱤ ᱮᱛᱚᱦᱚᱵᱚᱜᱼᱟ ᱟᱹᱰᱤ ᱱᱟᱯᱟᱭ ᱛᱮ᱾ ᱡᱟᱦᱮᱨ ᱥᱟᱶᱛᱮ ᱟᱨᱚ ᱟᱭᱢᱟ ᱠᱷᱚᱛᱤ᱾ ᱡᱟᱦᱮᱨ ᱥᱟᱶᱛᱮ ᱵᱟᱛᱷᱨᱩᱢ ᱛᱟᱦᱮᱱᱟ, ᱵᱳᱨᱤᱝ ᱥᱟᱵᱢᱟᱨᱥᱤᱵᱚᱞ ᱛᱟᱦᱮᱱᱟ, ᱜᱮᱴ ᱛᱟᱦᱮᱱᱟ, ᱫᱩᱲᱩᱵ ᱨᱮᱱᱟᱜ ᱱᱟᱯᱟᱭ ᱵᱮᱵᱚᱥᱛᱷᱟ ᱛᱟᱦᱮᱱᱟ, ᱟᱨ ᱡᱩᱫᱤ ᱚᱱᱠᱟ ᱠᱟᱹᱡ ᱡᱟᱭᱜᱟ ᱛᱟᱦᱮᱱᱟ, ᱦᱩᱰᱤᱧ ᱧᱚᱜ ᱢᱤᱫᱴᱮᱱ ᱯᱟᱨᱠ ᱞᱮᱠᱟᱱᱟᱜ ᱩᱭᱦᱟᱹᱨ ᱦᱚᱸ ᱛᱟᱦᱮᱱ ᱠᱟᱱᱟ ᱥᱟᱭᱤᱰ ᱨᱮ᱾ ᱚᱠᱟ ᱠᱚᱨᱮᱱ ᱦᱚᱲ ᱦᱚᱯᱚᱱ ᱠᱚ ᱥᱮᱴᱮᱨ ᱞᱮᱱᱟ? ᱱᱚᱣᱟ ᱫᱚ ᱠᱟᱹᱢᱤ ᱦᱩᱭ, ᱛᱮᱦᱮᱧ ᱠᱚ ᱥᱮᱴᱮᱨ ᱞᱮᱱᱟ ᱢᱚᱛᱚᱢ ᱢᱩᱞᱩᱠ ᱥᱟᱶᱛᱮ ᱯᱩᱲᱥᱤ ᱢᱩᱞᱩᱠ ᱥᱤᱞᱫᱟᱹ ᱥᱟᱶᱛᱮ ᱵᱷᱟᱴ ᱢᱩᱞᱩᱠ ᱥᱟᱶᱛᱮ ᱢᱚᱞ ᱢᱩᱞᱩᱠ ᱥᱟᱶᱛᱮ ᱜᱟᱶᱞᱟ ᱠᱚ, ᱢᱟᱹᱡᱷᱤ ᱠᱚ, ᱯᱟᱨᱜᱟᱱᱟ ᱠᱚ ᱥᱟᱱᱟᱢ ᱠᱚ ᱥᱮᱴᱮᱨ ᱠᱚ ᱛᱟᱦᱮᱸ ᱠᱟᱱᱟ᱾ ᱛᱮᱦᱮᱧ ᱫᱚ ᱱᱚᱰᱮ ᱠᱷᱟᱹᱨᱟᱹᱭ ᱜᱷᱩᱴᱩ ᱟᱛᱳ ᱠᱟᱱᱟ᱾ ᱛᱮᱦᱮᱧ ᱱᱚᱰᱮ ᱠᱷᱚᱱ ᱢᱤᱫᱴᱮᱱ ᱪᱤᱴᱷᱤ ᱠᱚ ᱤᱫᱤᱭᱟᱫᱤᱧ ᱛᱟᱦᱮᱱᱟ ᱤᱧ ᱫᱚ᱾ ᱛᱚ ᱛᱮᱦᱮᱧ ᱱᱚᱣᱟ ᱱᱚᱰᱮᱱᱟᱜ ᱡᱟᱦᱮᱨ ᱮᱴᱟᱜ ᱡᱟᱹᱛᱤ ᱦᱚᱲ ᱠᱚ ᱵᱟᱹᱲᱤᱡ ᱞᱮᱫ ᱛᱟᱦᱮᱸᱫ ᱟᱠᱚ᱾ ᱛᱚ ᱱᱚᱣᱟ ᱠᱚ ᱤᱫᱤ ᱠᱟᱛᱮᱫ ᱟᱹᱰᱤᱜᱟᱱ ᱴᱮᱴᱮ ᱵᱮᱡᱮ ᱠᱤᱪᱷᱩ ᱫᱤᱱ ᱢᱟᱲᱟᱝ ᱨᱮ ᱪᱟᱞᱟᱣ ᱟᱠᱟᱱᱟ᱾ ᱚᱱᱠᱟᱱ ᱵᱤᱥᱚᱭ ᱤᱫᱤ ᱠᱟᱛᱮ ᱜᱮ ᱛᱮᱦᱮᱧ ᱫᱚᱠᱚ ᱦᱚᱦᱚᱣᱟᱫ ᱞᱮ ᱛᱟᱦᱮᱱᱟ᱾ ᱟᱨ ᱱᱚᱣᱟ ᱡᱟᱦᱮᱨ ᱜᱟᱲ ᱚᱱᱟ ᱢᱟᱱᱮ ᱥᱩᱫᱽᱫᱷᱚ ᱥᱮ ᱥᱩᱪᱤ ᱦᱩᱭᱱᱟ ᱵᱚᱸᱜᱟ ᱵᱩᱨᱩ ᱠᱚ ᱟᱬᱜᱚ ᱛᱟᱞᱟᱛᱮ ᱛᱮᱦᱮᱧ᱾ ᱟᱨ ᱤᱱᱟᱹ ᱛᱟᱭᱚᱢ ᱫᱚ ᱱᱚᱰᱮ ᱟᱞᱮ ᱠᱟᱹᱴᱤᱡ ᱜᱟᱞᱢᱟᱨᱟᱣ ᱞᱮ ᱫᱩᱲᱩᱵ ᱟᱠᱟᱱᱟ᱾ ᱱᱚᱣᱟ ᱠᱚ ᱠᱷᱟᱹᱛᱤᱨ ᱜᱮ ᱱᱚᱰᱮ ᱫᱚ ᱥᱮᱴᱮᱨ ᱦᱩᱭ ᱟᱠᱟᱱᱟ᱾ ᱚᱠᱟ ᱠᱚᱨᱮᱱ ᱱᱚᱝᱠᱟ ᱥᱚᱦᱚᱨ ᱥᱮᱴᱮᱨ ᱟᱠᱟᱱ ᱛᱟᱵᱚᱱᱟ? ᱛᱮᱦᱮᱧ ᱱᱚᱣᱟ ᱫᱚ ᱦᱩᱭᱩᱜ ᱠᱟᱱᱟ ᱡᱟᱢᱵᱚᱱᱤ ᱢᱚᱛᱚᱢ ᱢᱩᱞᱩᱠ ᱨᱮᱱᱟᱜ ᱥᱟᱱᱟᱢ ᱯᱤᱲ, 1 ᱱᱚᱢᱵᱚᱨ ᱠᱷᱚᱱ 10 ᱱᱚᱢᱵᱚᱨ ᱥᱟᱱᱟᱢ ᱯᱤᱲ ᱠᱷᱚᱱ ᱦᱮᱡ ᱟᱠᱟᱱᱟ ᱠᱚ᱾ ᱚᱱᱟ ᱥᱟᱶ ᱥᱟᱶᱛᱮ ᱱᱚᱣᱟ ᱯᱩᱲᱥᱤ ᱢᱩᱞᱩᱠ ᱡᱟᱦᱟᱸ ᱥᱤᱞᱫᱟᱹ, ᱡᱷᱟᱲᱜᱨᱟᱢ, ᱱᱚᱣᱟ ᱠᱚᱨᱮ ᱠᱷᱚᱱ ᱦᱚᱸ ᱟᱹᱰᱤᱜᱟᱱ ᱢᱟᱹᱡᱷᱤ ᱦᱚᱯᱚᱱ ᱠᱚ ᱥᱮᱴᱮᱨ ᱟᱠᱟᱱᱟ, ᱢᱤᱫ ᱵᱟᱨ ᱯᱟᱨᱜᱟᱱᱟ ᱦᱚᱸᱠᱚ ᱥᱮᱴᱮᱨ ᱟᱠᱟᱱᱟ᱾ ᱟᱸᱡᱚᱢ ᱥᱟᱶᱛᱮ ᱧᱮᱞ ᱥᱟᱸᱜᱮ ᱠᱮᱫᱟ ᱵᱚ ᱛᱮᱦᱮᱧ ᱡᱟᱦᱟᱸ ᱠᱩᱠᱩᱨᱢᱩᱲᱤ ᱠᱷᱟᱹᱨᱟᱹᱭ ᱜᱷᱩᱴᱩ ᱟᱛᱳ ᱨᱮ ᱡᱟᱦᱟᱸ ᱥᱟᱹᱛ ᱥᱟᱯᱲᱟᱣ ᱞᱮᱱᱟ ᱵᱚᱸᱜᱟ ᱵᱩᱨᱩ ᱵᱟᱠᱷᱨᱟ᱾ ᱟᱨ ᱱᱚᱣᱟ ᱵᱚᱸᱜᱟ ᱵᱩᱨᱩ ᱫᱚ ᱮᱭ ᱠᱟᱨᱚᱱ ᱛᱮ ᱦᱩᱭ ᱞᱮᱱᱟ, ᱠᱤᱪᱷᱩ ᱫᱤᱱ ᱞᱟᱦᱟ ᱱᱚᱣᱟ ᱡᱟᱦᱮᱨ ᱛᱷᱟᱱ ᱮᱴᱟᱜ ᱡᱟᱹᱛᱤ, ᱪᱷᱟᱹᱛᱤᱠ ᱡᱟᱹᱛᱤ ᱨᱟᱹᱯᱩᱫ ᱨᱚᱪᱚᱫ ᱠᱟᱛᱮ ᱡᱟᱦᱮᱨ ᱛᱷᱟᱱ ᱠᱚ ᱪᱷᱩᱣᱟᱹᱛ ᱞᱮᱫᱟ᱾ ᱟᱨ ᱱᱚᱣᱟ ᱪᱷᱩᱣᱟᱹᱛ ᱪᱷᱟᱰᱟᱣ ᱥᱮ ᱟᱹᱨᱩ ᱯᱷᱮᱨᱟᱣ ᱵᱟᱠᱷᱨᱟ ᱛᱮ ᱱᱚᱣᱟ ᱠᱟᱹᱢᱤ ᱦᱚᱨᱟ ᱛᱮᱦᱮᱧ ᱥᱟᱵ ᱞᱮᱫᱟ ᱠᱚ᱾ ᱟᱨ ᱱᱚᱣᱟ ᱠᱟᱹᱢᱤ ᱦᱚᱨᱟ ᱫᱚ ᱠᱷᱟᱹᱨᱟᱹᱭ ᱜᱷᱩᱴᱩ ᱢᱟᱹᱡᱷᱤ ᱵᱟᱵᱟ ᱢᱟᱱ ᱢᱚᱫᱚᱱ ᱠᱤᱥᱠᱩᱣᱟᱜ ᱫᱩ ᱫᱮᱞᱟᱛᱮ ᱥᱚᱦᱚᱨ ᱥᱮᱴᱮᱨ ᱞᱮᱱᱟ ᱠᱚ᱾ ᱟᱨ ᱱᱚᱰᱮ ᱥᱟᱱᱛᱟᱲ ᱦᱚᱲ ᱦᱚᱯᱚᱱ ᱠᱚ ᱡᱟᱢᱵᱚᱱᱤ ᱵᱞᱚᱠ ᱨᱮᱱ ᱢᱟ ᱦᱮᱸᱜᱮ, ᱥᱟᱶ ᱥᱟᱶᱛᱮ ᱡᱟᱢᱵᱚᱱᱤ ᱥᱩᱨ ᱯᱤᱲ ᱡᱟᱦᱟᱸ ᱡᱷᱟᱲᱜᱨᱟᱢ ᱥᱮ ᱥᱤᱞᱫᱟᱹ ᱮᱢᱟᱱ ᱠᱚᱨᱮᱱ ᱦᱚᱲ ᱦᱚᱯᱚᱱ ᱠᱚ ᱦᱮᱡ ᱠᱟᱛᱮ ᱱᱚᱣᱟ ᱵᱚᱸᱜᱟ ᱵᱩᱨᱩ ᱥᱮ ᱪᱷᱩᱛ ᱯᱷᱮᱨᱟᱣ ᱠᱟᱹᱢᱤ ᱦᱚᱨᱟ ᱠᱚ ᱥᱟᱨ ᱥᱟᱹᱜᱩᱱ ᱠᱮᱫᱟ᱾ ᱢᱟ ᱮᱱᱠᱷᱟᱱ ᱡᱷᱟᱲᱜᱨᱟᱢ ᱠᱷᱚᱱ ᱫᱷᱚᱱᱩᱨᱟᱢ ᱢᱩᱨᱢᱩ ᱥᱟᱞᱟᱜ ᱤᱧ ᱜᱮ ᱩᱯᱮᱱᱫᱨᱚ ᱦᱮᱢᱵᱨᱚᱢ, ᱴᱨᱟᱭᱤᱵᱽ ᱴᱤᱵᱷᱤ᱾